ᱠᱟᱱᱟ, ᱟᱢ ᱯᱟᱨᱥᱚᱱᱟᱞᱤ ᱢᱟᱱᱮ ᱚᱠᱚᱭ ᱥᱚᱨᱠᱟᱨᱮᱢ ᱠᱩᱥᱤᱭᱟᱭ ᱠᱟᱱᱟ? ᱫᱤᱥᱚᱢ ᱨᱮ ᱡᱟᱦᱟᱸ ᱠᱚ ᱫᱚᱞ ᱢᱮᱱᱟᱜᱼᱟ, ᱱᱚᱣᱟ ᱫᱚᱞ ᱞᱟᱛᱟᱨ ᱨᱮ ᱡᱚᱠᱷᱚᱱ ᱜᱮᱢ ᱪᱟᱞᱟᱜᱼᱟ, ᱟᱫᱚ ᱟᱢ ᱫᱚ ᱠᱤᱱᱛᱩ ᱟᱢ ᱞᱮᱠᱟ ᱫᱚ ᱵᱟᱢ ᱯᱚᱨᱤᱪᱟᱞᱚᱱᱟᱜᱼᱟ, ᱟᱢ ᱫᱚᱠᱚ ᱯᱚᱨᱤᱪᱟᱞᱤᱛᱚ ᱢᱮᱭᱟ᱾ ᱢᱟᱱᱮ ᱢᱤᱫᱴᱟᱝ ᱜᱟᱹᱰᱤ ᱛᱟᱱᱟᱜ ᱞᱮᱠᱟ, ᱟᱢ ᱫᱚ ᱜᱟᱹᱰᱤ ᱠᱟᱱᱟᱢ, ᱟᱢ ᱫᱚᱠᱚ ᱪᱟᱹᱵᱤ ᱠᱷᱟᱹᱲᱟᱜ ᱜᱮ, ᱥᱴᱟᱨᱴ ᱠᱮᱫ ᱜᱮ, ᱞᱟᱜᱟ ᱠᱮᱫ ᱢᱮᱜᱮ᱾ ᱢᱟᱱᱮ ᱛᱤᱸᱜᱩ ᱠᱷᱟᱱ ᱛᱤᱸᱜᱩ, ᱫᱩᱲᱩᱵ ᱠᱷᱟᱱ ᱛᱤᱸᱜᱩ, ᱯᱟᱨᱥᱚᱱᱟᱞ ᱡᱩᱫᱤ ᱨᱟᱡᱽᱱᱤᱛᱤ ᱠᱚᱨᱟᱣ ᱜᱮ ᱦᱩᱭᱩᱜᱼᱟ, ᱛᱟᱦᱚᱞᱮ ᱮᱠᱫᱚᱢ ᱯᱟᱨᱥᱚᱱᱟᱞ, ᱢᱟᱱᱮ ᱪᱮᱫ ᱤᱧ ᱞᱟᱹᱭᱟ? ᱥᱤᱪᱩᱭᱮᱥᱚᱱ ᱨᱮ ᱚᱠᱚᱭ ᱢᱟᱱᱮ ᱫᱟᱲᱮᱜ ᱞᱮᱠᱟᱢ ᱴᱷᱟᱹᱣᱠᱟᱹᱭᱮᱫᱟ? ᱠᱟᱹᱢᱤ ᱦᱚᱨᱟ ᱚᱠᱚᱭᱟᱜ ᱵᱮᱥ ᱞᱮᱠᱟᱢ ᱵᱩᱡᱷᱟᱹᱣ ᱮᱫᱟ? ᱚᱠᱚᱭ ᱥᱚᱨᱠᱟᱨᱟᱜ? ᱤᱧ ᱴᱷᱮᱱ ᱢᱮᱛᱟᱜ ᱢᱮ᱾ ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚᱱ ᱠᱟᱛᱷᱟᱜᱼᱟ, ᱡᱟᱦᱟᱸ ᱫᱚ ᱥᱟᱱᱛᱟᱲ ᱠᱚᱣᱟᱜ ᱨᱟᱡᱽᱟᱹᱨᱤ ᱤᱫᱤ ᱠᱟᱛᱮ᱾ ᱥᱟᱱᱛᱟᱲ ᱠᱚ ᱱᱤᱛ ᱡᱟᱦᱟᱸ ᱞᱮᱠᱟ ᱨᱟᱡᱽᱟᱹᱨᱤ ᱨᱮᱠᱚ ᱟᱬᱜᱚᱱ ᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ, ᱪᱮᱫᱟᱜ ᱥᱮ ᱥᱩᱨ ᱫᱤᱱ ᱨᱮᱜᱮ ᱢᱮᱱᱟᱜ ᱟᱠᱟᱫᱟ ᱵᱤᱫᱷᱟᱱ ᱥᱚᱵᱷᱟ ᱵᱷᱳᱴ᱾ ᱟᱵᱚ ᱛᱮᱦᱮᱧ ᱟᱵᱚ ᱥᱟᱶᱛᱮ ᱢᱮᱱᱟᱜ ᱟᱠᱟᱫᱮᱭᱟ ᱪᱚᱱᱰᱤᱪᱚᱨᱚᱱ ᱜᱚᱢᱠᱮ ᱢᱮᱱᱟᱜ ᱟᱠᱟᱫᱮᱭᱟ, ᱡᱟᱦᱟᱸ ᱫᱚ ᱢᱤᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱜᱚᱢᱠᱮ, ᱥᱟᱶᱛᱟ ᱥᱩᱥᱟᱹᱨᱤᱭᱟᱹ, ᱥᱮ ᱥᱟᱹᱨᱤ ᱫᱷᱚᱨᱚᱢ ᱫᱩᱞᱟᱹᱲᱤᱭᱟᱹ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾ ᱡᱟᱦᱟᱸ ᱞᱮᱠᱟ ᱥᱩᱨ ᱫᱤᱱ ᱨᱮ ᱵᱷᱳᱴ ᱢᱮᱱᱟᱜ ᱟᱠᱟᱫᱟ, ᱟᱨ ᱱᱚᱣᱟ ᱵᱷᱳᱴ ᱨᱮᱵᱚᱱ ᱧᱮᱞ ᱮᱫᱟ, ᱟᱵᱚᱨᱮᱱ ᱥᱟᱱᱛᱟᱲ ᱦᱚᱲ ᱠᱚ ᱡᱟᱹᱥᱛᱤ ᱠᱟᱭᱛᱮ ᱨᱟᱡᱽᱱᱤᱛᱤ ᱥᱟᱞᱟᱜ ᱠᱚ ᱡᱚᱯᱲᱟᱜ ᱠᱟᱱᱟ, ᱡᱟᱦᱟᱸ ᱫᱚ ᱱᱮᱛᱟᱜ ᱠᱟᱱᱟ ᱠᱚ᱾ ᱮᱱᱠᱷᱟᱱ ᱦᱚᱸᱜᱼᱚ ᱱᱚᱣᱟ ᱚᱠᱟ ᱞᱮᱠᱟᱢ ᱧᱮᱞ ᱮᱫᱟ? ᱟᱥᱚᱞᱮ ᱱᱮᱛᱟᱜ ᱠᱟᱱᱟ ᱠᱚ ᱠᱟᱛᱷᱟ ᱫᱚ ᱵᱟᱝ, ᱟᱵᱚ ᱫᱚ ᱥᱟᱫᱷᱟᱨᱚᱱᱚᱛᱚ ᱵᱟᱠᱚ ᱨᱟᱡᱽᱱᱤᱛᱤ ᱛᱟᱵᱚᱱᱟ ᱟᱵᱚᱨᱮᱱ ᱫᱚ᱾ ᱤᱧᱟᱹᱜ ᱡᱚᱛᱚ ᱴᱩᱠᱩ ᱵᱤᱪᱟᱹᱨ ᱨᱮᱧ ᱧᱮᱞ ᱟᱠᱟᱫᱼᱟ, ᱟᱵᱚ ᱫᱚᱠᱚ ᱨᱟᱡᱽᱱᱤᱛᱤ ᱦᱚᱪᱚ ᱵᱚᱱᱟ᱾ ᱢᱟᱱᱮ ᱡᱮᱢᱚᱱ ᱮᱴᱟᱜ ᱠᱚ, ᱮᱴᱟᱜ ᱡᱟᱹᱛᱤ ᱠᱚ, ᱡᱮᱢᱚᱱ ᱱᱚᱣᱟ ᱡᱟᱹᱛᱤ ᱵᱷᱤᱛᱛᱤᱠ ᱜᱤᱧ ᱞᱟᱹᱭᱫᱟ, ᱮᱴᱟᱜ ᱡᱟᱹᱛᱤ ᱠᱚᱫᱚ ᱢᱟᱱᱮ ᱦᱚᱭᱛᱳ ᱥᱠᱩᱞ ᱠᱷᱚᱱ ᱵᱟᱠᱷᱟᱡ ᱠᱚᱞᱮᱡᱽ ᱠᱷᱚᱱ ᱜᱮᱠᱚ ᱨᱟᱡᱽᱱᱤᱛᱤᱭᱟ᱾ ᱟᱵᱚ ᱦᱚᱲ ᱠᱚᱫᱚ ᱚᱱᱠᱟ ᱫᱚ ᱵᱟᱝ ᱠᱚ ᱧᱮᱞ ᱵᱟᱲᱟᱜᱼᱟ᱾ ᱟᱪᱠᱟ ᱜᱮ ᱦᱚᱭᱛᱳᱢ ᱟᱸᱡᱚᱢ ᱠᱮᱫᱟ, ᱵᱷᱳᱴ ᱥᱮᱴᱮᱨ ᱟᱠᱟᱱᱟ, ᱯᱚᱧᱪᱟᱭᱮᱛ ᱦᱳᱠ ᱵᱟ ᱯᱳᱣᱨᱚᱥᱚᱵᱷᱟ ᱦᱳᱠ ᱵᱟ ᱵᱤᱫᱷᱟᱱ ᱥᱚᱵᱷᱟ ᱦᱳᱠ ᱵᱟ ᱞᱳᱠᱥᱚᱵᱷᱟ ᱦᱳᱠ, ᱡᱟᱦᱟᱸ ᱨᱮᱜᱮ ᱟᱪᱠᱟ ᱜᱮᱢ ᱧᱮᱞᱟ ᱡᱮ ᱱᱩᱭ ᱵᱷᱳᱴ ᱨᱮᱭ ᱛᱤᱸᱜᱩᱭᱮᱱᱟ, ᱢᱟᱱᱮ ᱨᱟᱡᱽᱱᱮᱛᱟ ᱜᱚᱫ ᱱᱟᱭ ᱟᱨ ᱪᱮᱫ᱾ ᱚᱛᱷᱚᱪᱚ ᱩᱱᱤ ᱫᱚ ᱨᱟᱡᱽᱱᱤᱛᱤ ᱨᱮᱱᱟᱜ ᱡᱟᱦᱟᱸ ᱯᱨᱟᱛᱷᱚᱢᱤᱠ ᱯᱟᱴ, ᱚᱱᱟ ᱠᱚᱦᱚᱸ ᱩᱱᱠᱩ ᱫᱚ ᱠᱤᱱᱛᱩ ᱵᱟᱠᱚ ᱠᱚᱨᱟᱣᱟ᱾ ᱟᱨ ᱟᱪᱠᱟ ᱦᱮᱡ ᱠᱟᱛᱮ ᱡᱚᱠᱷᱚᱱ ᱜᱮ ᱟᱫᱚ ᱠᱚ ᱛᱤᱸᱜᱩ ᱠᱮᱫᱮᱭᱟ, ᱫᱟᱲᱮ ᱦᱚᱸᱠᱚ ᱫᱟᱲᱮᱜ ᱠᱟᱱᱟ, ᱫᱟᱲᱮᱭᱮᱫ ᱠᱚᱣᱟ ᱠᱚ, ᱱᱮᱛᱟ ᱢᱚᱱᱛᱨᱤ ᱦᱚᱸᱠᱚ ᱵᱮᱱᱟᱣᱮᱫ ᱠᱚᱣᱟ᱾ ᱟᱫᱚ ᱱᱩᱠᱩ ᱫᱚ ᱤᱧ ᱡᱚᱛᱚᱴᱩᱠᱩ ᱢᱮᱫᱦᱟ ᱨᱤᱧ ᱵᱤᱪᱟᱹᱨ ᱟᱠᱟᱫᱟ ᱡᱮ ᱨᱟᱡᱽᱱᱤᱛᱤ ᱡᱤᱱᱤᱥ ᱫᱚ ᱱᱚᱝᱠᱟᱱᱟᱜ ᱠᱟᱱᱟ ᱡᱮ ᱟᱪᱠᱟᱢ ᱦᱮᱡ ᱜᱚᱫ ᱮᱱᱟ ᱟᱨᱮᱢ ᱫᱟᱲᱮ ᱜᱚᱫ ᱮᱱᱟ ᱟᱨ ᱵᱤᱥᱟᱞ ᱠᱤᱪᱷᱩᱢ ᱠᱚᱨᱟᱣ ᱜᱚᱫ ᱠᱮᱫᱟ, ᱚᱱᱟ ᱢᱟ ᱥᱚᱢᱵᱷᱚᱵ ᱜᱮ ᱵᱟᱝ ᱠᱟᱱᱟ᱾ ᱟᱢ ᱪᱮᱫᱟᱜ ᱮᱢ ᱨᱟᱡᱽᱱᱤᱛᱤᱭᱟ, ᱟᱢ ᱪᱮᱫ ᱦᱚᱛᱮᱡ ᱛᱮᱢ ᱨᱟᱡᱽᱱᱤᱛᱤᱭᱟ, ᱚᱠᱚᱭ ᱠᱚ ᱦᱚᱛᱮᱡ ᱛᱮᱢ ᱨᱟᱡᱽᱱᱤᱛᱤᱭᱟ, ᱚᱠᱚᱭ ᱠᱚ ᱞᱟᱹᱜᱤᱫ ᱛᱮᱢ ᱨᱟᱡᱽᱱᱤᱛᱤᱭᱟ, ᱱᱚᱣᱟ ᱠᱚᱨᱮᱱᱟᱜ ᱠᱤᱪᱷᱩ ᱯᱨᱟᱛᱷᱚᱢᱤᱠ ᱯᱟᱨᱴ ᱛᱟᱦᱮᱱᱟ᱾ ᱢᱮᱱᱠᱷᱟᱱ ᱚᱱᱠᱟ ᱫᱚ ᱵᱟᱝ ᱠᱚ ᱧᱮᱞᱚᱜᱼᱟ ᱟᱵᱚᱨᱮᱱ ᱫᱚ᱾ ᱠᱤᱪᱷᱩ ᱢᱮᱱᱟᱜ ᱠᱚᱣᱟ ᱦᱚᱭᱛᱳ ᱮᱴᱟᱜ ᱥᱴᱮᱴ ᱠᱚᱨᱮ, ᱥᱮ ᱟᱵᱚᱨᱮᱱ, ᱟᱵᱚ ᱥᱴᱮᱴ ᱨᱮᱫᱚ ᱤᱧ ᱫᱚ ᱚᱱᱠᱟ ᱫᱚ ᱤᱧᱟᱹᱜ ᱢᱮᱫᱦᱟ ᱨᱮᱫᱚ ᱵᱟᱹᱧ ᱧᱮᱞ ᱟᱠᱟᱫ ᱠᱚᱣᱟ ᱡᱮ ᱩᱱᱤ ᱫᱚ ᱜᱚᱝᱠᱮ, ᱱᱤᱛᱚᱜ ᱡᱟᱦᱟᱸ ᱞᱮᱠᱟ ᱟᱵᱚ ᱵᱚᱱ ᱧᱮᱞ ᱮᱫᱟ, ᱢᱟᱱᱮ ᱟᱵᱚᱨᱮᱱ ᱦᱚᱲ ᱠᱚ ᱱᱤᱛᱚᱜ ᱠᱚ ᱮᱢᱮᱞᱮᱜ ᱠᱟᱱᱟ, ᱮᱢᱯᱤᱜ ᱠᱟᱱᱟ ᱠᱚ, ᱚᱱᱟ ᱥᱟᱶᱛᱮ ᱢᱚᱱᱛᱨᱤ ᱦᱚᱸ ᱢᱮᱱᱟᱜ ᱟᱠᱟᱫ ᱠᱚᱣᱟ, ᱥᱮᱬᱟ ᱥᱮᱬᱟ ᱯᱚᱫᱽ ᱨᱮ ᱢᱮᱱᱟᱜ ᱟᱠᱟᱫ ᱠᱚᱣᱟ᱾ ᱮᱱᱠᱷᱟᱱ ᱩᱱᱠᱩ ᱪᱮᱫ ᱨᱟᱡᱽᱱᱤᱛᱤ ᱦᱚᱪᱚᱭᱮᱫ ᱠᱚᱣᱟ ᱠᱚ ᱥᱮ ᱟᱠᱚ ᱞᱮᱠᱟᱛᱮ ᱪᱟᱞᱟᱣ ᱠᱟᱛᱮ ᱟᱠᱚ ᱞᱮᱠᱟ ᱠᱚ ᱠᱟᱹᱢᱤᱭᱮᱫᱟ ᱠᱚ? ᱵᱟᱝ, ᱵᱟᱝ, ᱵᱟᱝ᱾ ᱟᱠᱚ ᱞᱮᱠᱟ ᱢᱟ ᱵᱟᱝ ᱠᱚ, ᱪᱮᱫ ᱵᱟᱝ ᱫᱚ ᱟᱠᱚ ᱞᱮᱠᱟ ᱠᱚ ᱠᱟᱹᱢᱤ ᱫᱟᱲᱮᱭᱟᱜ ᱠᱟᱱ, ᱵᱟᱝ ᱫᱚ ᱫᱚᱞ ᱞᱮᱠᱟ ᱠᱚ ᱠᱟᱹᱢᱤ ᱫᱟᱲᱮᱭᱟᱜ ᱠᱟᱱ᱾ ᱨᱟᱡᱽᱱᱤᱛᱤ ᱨᱮᱱᱟᱜ ᱠᱚᱛᱚᱠ ᱜᱩᱞᱟ ᱯᱨᱟᱛᱷᱚᱢᱤᱠ ᱯᱟᱨᱴ ᱮᱱᱟᱱ ᱡᱟᱦᱟᱸᱧ ᱞᱟᱹᱭᱟᱢ ᱠᱟᱱ ᱛᱟᱦᱮᱱᱟ, ᱡᱮᱢᱚᱱ ᱵᱷᱟᱨᱚᱛ ᱫᱤᱥᱚᱢ ᱫᱚ ᱡᱟᱦᱟᱸ ᱛᱤᱱᱟᱹᱜ ᱠᱚ ᱞᱟᱹᱭ ᱦᱚᱪᱚ ᱥᱮ ᱫᱷᱚᱨᱢᱚ ᱱᱤᱨᱚᱯᱮᱠᱠᱷᱚ ᱫᱮᱥ, ᱢᱮᱱᱠᱷᱟᱱ ᱵᱮᱥᱤᱨ ᱵᱷᱟᱜᱽ ᱠᱷᱮᱛᱨᱚ ᱨᱮ ᱧᱮᱞᱚᱜᱼᱟ ᱡᱟᱹᱛᱤ ᱵᱷᱤᱛᱛᱤᱠ ᱨᱟᱡᱽᱱᱤᱛᱤ ᱜᱮ ᱵᱮᱥᱤ ᱪᱟᱞᱟᱜᱼᱟ᱾ ᱟᱫᱚ ᱱᱚᱣᱟ ᱡᱟᱹᱛᱤ ᱵᱷᱤᱛᱛᱤᱠ ᱨᱟᱡᱽᱱᱤᱛᱤ ᱨᱮᱫᱚ ᱟᱵᱚ ᱥᱟᱱᱛᱟᱲ ᱱᱤᱛᱚᱜ ᱡᱟᱦᱟᱸᱭ ᱢᱮᱱᱟᱜ ᱠᱚᱣᱟ, ᱱᱤᱛᱚᱜ ᱨᱮᱱ ᱠᱚᱫᱚ ᱱᱩᱠᱩ ᱛᱟᱭᱚᱢ ᱥᱮᱫ ᱨᱮᱱ ᱪᱟᱯᱚ ᱡᱳᱲᱳ ᱞᱮᱠᱟᱜᱤᱧ ᱧᱮᱞ ᱠᱚᱣᱟ᱾ ᱱᱚᱜᱼᱚᱭ ᱡᱟᱦᱟᱸᱭ ᱠᱚ ᱢᱚᱱᱛᱨᱤ ᱢᱮᱱᱟᱜ ᱠᱚᱣᱟ, ᱢᱚᱱᱛᱨᱤ ᱞᱮᱱᱠᱷᱟᱱ ᱢᱤᱫᱴᱮᱱ ᱠᱟᱛᱷᱟ ᱵᱟᱨ ᱵᱟᱨ ᱠᱚ ᱞᱟᱹᱭᱟ ᱡᱮ ᱢᱩᱠᱠᱷᱚ ᱢᱚᱱᱛᱨᱤ ᱡᱟᱦᱟᱸ ᱫᱚᱞ ᱨᱮᱱ ᱜᱮ ᱦᱩᱭᱱᱟ, ᱦᱩᱭᱱᱟ ᱢᱟᱱᱮ ᱥᱟᱨᱟ ᱯᱚᱥᱪᱤᱢ ᱵᱟᱝᱞᱟ ᱨᱮᱱ ᱜᱮ ᱢᱩᱠᱠᱷᱚ ᱢᱚᱱᱛᱨᱤ ᱦᱩᱭᱱᱟ᱾ ᱢᱮᱱᱠᱷᱟᱱ ᱥᱟᱨᱟ ᱯᱚᱥᱪᱤᱢ ᱵᱟᱝᱞᱟ ᱨᱮ ᱢᱩᱠᱠᱷᱚ ᱢᱚᱱᱛᱨᱤ ᱦᱩᱭᱩᱜ ᱨᱮᱦᱚᱸ, ᱥᱮ ᱡᱟᱦᱟᱸᱭ ᱠᱚ ᱵᱤᱨᱳᱫᱷᱤ ᱫᱚᱞ ᱢᱮᱱᱟᱜ ᱠᱚᱣᱟ ᱱᱩᱠᱩ ᱨᱮᱱ ᱢᱩᱠᱠᱷᱚ ᱢᱚᱱᱛᱨᱤ ᱦᱩᱭᱩᱜ ᱨᱮᱦᱚᱸ, ᱠᱟᱹᱢᱤ ᱠᱷᱮᱛᱨᱚ ᱨᱮᱫᱚ ᱠᱤᱱᱛᱩ ᱚᱱᱠᱟ ᱫᱚ ᱠᱟᱨᱡᱚᱠᱟᱨᱤᱛᱟ ᱫᱚ ᱵᱟᱝ ᱧᱮᱞᱚᱜᱼᱟ᱾ ᱮᱠᱫᱚᱢ ᱯᱟᱨᱴᱤᱠᱩᱞᱟᱨ ᱫᱚᱞ ᱵᱷᱤᱛᱛᱤᱠ ᱜᱮ ᱧᱮᱞᱚᱜᱼᱟ᱾ ᱟᱨ ᱵᱤᱨᱳᱫᱷᱤ ᱫᱚᱞ ᱢᱟ ᱥᱚᱵ ᱥᱚᱢᱚᱭ ᱰᱚᱢᱤᱱᱮᱴ ᱠᱟᱛᱮ ᱠᱚ ᱫᱚᱦᱚ ᱠᱟᱠᱚᱣᱟ᱾ ᱜᱚᱱᱚᱛᱚᱱᱛᱨᱚ ᱨᱮᱱᱟᱜ ᱡᱟᱦᱟᱸ ᱢᱩᱞ ᱠᱟᱴᱷᱟᱢᱳ ᱦᱩᱭᱩᱜ ᱩᱪᱤᱛ ᱛᱟᱦᱮᱸ ᱠᱟᱱᱟ, ᱡᱮ ᱥᱟᱱᱟᱢ ᱠᱚᱛᱮ ᱱᱚᱣᱟ ᱫᱤᱥᱚᱢ ᱵᱮᱱᱟᱣ ᱨᱟᱠᱟᱵ, ᱛᱮᱭᱟᱨ ᱟᱨ ᱪᱮᱫ, ᱢᱮᱱᱠᱷᱟᱱ ᱚᱱᱠᱟ ᱢᱟ ᱵᱟᱝ ᱧᱮᱞᱚᱜᱼᱟ᱾ ᱡᱟᱦᱟᱸᱭ ᱢᱮᱱᱫᱟᱭ ᱥᱟᱥᱚᱠ ᱫᱚᱞ, ᱱᱩᱠᱩ ᱥᱟᱥᱚᱠ ᱫᱚᱞᱟᱜ ᱠᱟᱛᱷᱟ ᱜᱮ ᱮᱦᱚᱵ ᱟᱨ ᱢᱩᱪᱟᱹᱫ᱾ ᱵᱤᱨᱳᱫᱷᱤ ᱫᱚᱞ ᱥᱮ ᱟᱨᱦᱚᱸ ᱡᱟᱦᱟᱸᱭ ᱠᱚ ᱢᱮᱱᱟᱜ ᱠᱚᱣᱟ, ᱱᱩᱠᱩᱣᱟᱜ ᱫᱚ ᱠᱳᱱᱳ ᱵᱷᱩᱢᱤᱠᱟ ᱵᱟᱝ ᱧᱮᱞᱚᱜᱼᱟ, ᱢᱟᱱᱮ ᱜᱚᱴᱷᱚᱱ ᱢᱩᱞᱚᱠ ᱠᱟᱹᱢᱤ ᱨᱮᱫᱚ᱾ ᱟᱨ ᱵᱟᱠᱷᱟᱡ ᱫᱚ ᱱᱤᱛᱚᱜ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱱᱩᱱᱟᱹᱜ ᱥᱮᱨᱢᱟ ᱦᱩᱭᱱᱟ, ᱱᱤᱛ ᱦᱚᱸ ᱟᱵᱚ ᱵᱷᱟᱨᱚᱛ ᱫᱤᱥᱚᱢ ᱱᱩᱱ ᱯᱷᱩᱨᱜᱟᱹᱞ ᱠᱟᱛᱮᱫ ᱨᱮᱦᱚᱸ ᱱᱤᱛ ᱦᱚᱸ ᱟᱛᱳ ᱚᱲᱟᱜ ᱨᱮ ᱟᱭᱢᱟ ᱟᱛᱳ ᱢᱮᱱᱟᱜᱼᱟ ᱡᱟᱦᱟᱸ ᱨᱮ ᱦᱚᱨ ᱰᱟᱦᱟᱨ ᱵᱟᱹᱱᱩᱜᱼᱟ, ᱵᱤᱡᱽᱞᱤ ᱵᱟᱹᱱᱩᱜᱼᱟ, ᱧᱩ ᱞᱟᱹᱜᱤᱫ ᱵᱷᱟᱹᱜᱤ ᱫᱟᱜ ᱵᱟᱹᱱᱩᱜᱼᱟ, ᱵᱷᱟᱹᱜᱤ ᱥᱠᱩᱞ ᱵᱟᱹᱱᱩᱜᱼᱟ, ᱵᱷᱟᱹᱜᱤ ᱡᱟᱱ ᱵᱮᱵᱚᱥᱛᱷᱟ ᱵᱟᱹᱱᱩᱜᱼᱟ, ᱵᱷᱟᱹᱜᱤ ᱢᱟᱨᱠᱮᱴ ᱵᱟᱹᱱᱩᱜᱼᱟ, ᱵᱷᱟᱹᱜᱤ ᱪᱟᱥ ᱟᱵᱟᱫ ᱠᱷᱚᱱ ᱡᱟᱦᱟᱸ ᱟᱱᱟᱡ ᱯᱟᱹᱛᱤ ᱵᱮᱱᱟᱜ ᱠᱟᱱᱟ, ᱜᱳᱰᱟᱣᱩᱱ ᱵᱟᱹᱱᱩᱜᱼᱟ, ᱠᱳᱞᱰ ᱥᱴᱳᱨᱮᱡᱽ ᱟᱨ ᱪᱮᱫ, ᱱᱚᱜᱼᱚ ᱱᱚᱝᱠᱟᱱᱟᱜ ᱮᱴᱠᱮᱴᱚᱬᱮ ᱨᱮ ᱵᱟᱠᱷᱟᱡ ᱛᱮᱦᱮᱧ ᱦᱟᱹᱵᱤᱡ ᱛᱮᱫᱚ ᱛᱟᱦᱮᱸ ᱫᱚ ᱩᱪᱤᱛ ᱵᱟᱝ ᱛᱟᱦᱮᱸ ᱠᱟᱱᱟ᱾ ᱵᱟᱝ ᱢᱮᱱᱟᱜᱼᱟ ᱵᱷᱟᱹᱜᱤ ᱦᱚᱥᱯᱤᱴᱟᱞ᱾ ᱟᱢ ᱱᱤᱛ ᱦᱚᱸᱢ ᱧᱮᱞᱟ, ᱱᱩᱱᱟᱹᱜ 80 ᱵᱚᱪᱷᱚᱨ ᱫᱤᱥᱚᱢ ᱯᱷᱩᱨᱜᱟᱹᱞ ᱠᱟᱛᱮ ᱞᱮᱵᱮᱫ ᱠᱮᱫᱟ, ᱟᱭᱢᱟ ᱡᱟᱭᱜᱟ ᱢᱮᱱᱟᱜᱼᱟ ᱡᱟᱦᱟᱸ ᱫᱚ ᱦᱚᱭᱛᱳ 40 ᱠᱤᱞᱳᱢᱤᱴᱟᱨ ᱡᱩᱲᱮ ᱠᱳᱱᱳ ᱦᱚᱥᱯᱤᱴᱟᱞ ᱵᱟᱹᱱᱩᱜᱼᱟ, 30 ᱠᱤᱞᱳᱢᱤᱴᱟᱨ ᱡᱩᱲᱮ ᱠᱳᱱᱳ ᱦᱚᱥᱯᱤᱴᱟᱞ ᱵᱟᱹᱱᱩᱜᱼᱟ᱾ ᱚᱛᱷᱚᱪᱚ 80 ᱵᱚᱪᱷᱚᱨ ᱨᱮ ᱡᱟᱦᱟᱸ ᱵᱟᱡᱮᱴᱚᱜ ᱠᱟᱱᱟ, ᱚᱱᱟ ᱵᱟᱡᱮᱴ ᱴᱟᱠᱟ ᱛᱮᱠᱤ ᱚᱱᱟ ᱠᱚ ᱡᱟᱭᱜᱟ ᱨᱮ ᱵᱟᱝ ᱦᱩᱭ ᱠᱚᱜᱼᱟ? ᱥᱮ ᱚᱸᱰᱮ ᱠᱤ ᱮᱢᱮᱞᱮ, ᱮᱢᱯᱤ ᱥᱮ ᱡᱟᱦᱟᱸᱭ ᱠᱚ ᱱᱚᱝᱠᱟ ᱡᱚᱱᱚᱯᱨᱚᱛᱤᱱᱤᱫᱷᱤ ᱵᱟᱹᱱᱩᱜ ᱟᱠᱟᱫ ᱠᱚᱣᱟ? ᱱᱤᱥᱪᱚᱭ ᱢᱮᱱᱟᱜ ᱟᱠᱟᱫ ᱠᱚᱣᱟ᱾ ᱠᱤᱱᱛᱩ ᱩᱱᱠᱩ ᱚᱱᱟ ᱵᱟᱝ ᱠᱚ ᱵᱟᱲᱟᱭᱟ ᱡᱮ ᱚᱱᱟ ᱵᱟᱹᱧ ᱢᱮᱛᱟᱢ ᱠᱟᱱᱟ ᱯᱨᱟᱛᱷᱚᱢᱤᱠ ᱯᱟᱨᱴ ᱟᱨ ᱪᱮᱫ, ᱚᱱᱟ ᱫᱚ ᱫᱤᱠᱩ ᱠᱷᱮᱛᱨᱮ ᱨᱮᱦᱚᱸ ᱢᱮᱱᱟᱜᱼᱟ, ᱠᱤᱱᱛᱩ ᱦᱚᱲ ᱠᱷᱮᱛᱨᱮ ᱨᱮᱫᱚ ᱢᱮᱠᱥᱤᱢᱟᱢ, ᱦᱚᱲ ᱠᱷᱮᱛᱨᱮ ᱫᱚ ᱢᱮᱠᱥᱤᱢᱟᱢ ᱱᱚᱝᱠᱟ ᱦᱚᱸᱠᱚ ᱧᱮᱞᱚᱜᱼᱟ, ᱡᱟᱦᱟᱸᱭ ᱫᱚ ᱨᱟᱡᱽᱱᱤᱛᱤ ᱨᱮᱱᱟᱜ, ᱢᱟᱱᱮ ᱯᱚᱞᱤᱴᱤᱠᱮᱞ ᱨᱮᱱᱟᱜ ᱪᱮᱫ ᱦᱚᱸ ᱵᱟᱭ ᱵᱩᱡᱟ, ᱩᱱᱤ ᱦᱚᱸ ᱛᱷᱚᱲᱚ ᱵᱚᱲᱚ ᱠᱚ ᱛᱤᱸᱜᱩ ᱠᱟᱛᱮ ᱜᱮ ᱟᱨᱮ ᱮᱢᱮᱞᱮ ᱛᱟᱱᱟᱜ ᱮᱱᱜᱮ, ᱮᱢᱯᱤ ᱛᱟᱱᱟᱜ ᱮᱱᱜᱮ, ᱵᱟᱥ 5 ᱥᱮᱨᱢᱟᱭ ᱠᱟᱴᱟᱣ ᱠᱮᱫ ᱜᱮ ᱟᱨᱮ ᱨᱩᱣᱟᱹᱲ ᱦᱮᱡ ᱮᱱ᱾ ᱟᱫᱚ ᱩᱱᱤᱭᱟᱜ ᱫᱚ ᱠᱳᱱᱳ ᱠᱩᱞ ᱠᱤᱱᱟᱨᱟ ᱵᱟᱢ ᱧᱟᱢᱟ᱾ ᱛᱚᱵᱮ ᱦᱮᱸ, ᱟᱵᱚ ᱡᱟᱦᱟᱸ ᱞᱮᱠᱟ ᱜᱮ ᱤᱧ ᱫᱚᱧ ᱧᱩᱢ ᱧᱟᱢᱮ ᱜᱮᱭᱟ ᱱᱤᱛ ᱦᱚᱸ, ᱤᱧ ᱥᱟᱞᱟᱜ ᱫᱚ ᱡᱩᱫᱤ ᱵᱟ ᱯᱨᱚᱛᱛᱚᱠᱠᱷᱚ ᱯᱚᱨᱳᱠᱠᱷᱚ ᱠᱳᱱᱳ ᱩᱯᱨᱩᱢ ᱵᱟᱹᱱᱩᱜᱼᱟ, ᱩᱯᱮᱱ ᱠᱤᱥᱠᱩᱣᱟᱜ ᱠᱟᱹᱢᱤ ᱤᱧ ᱠᱩᱥᱤᱭᱟᱜ ᱛᱟᱦᱮᱱᱟᱹᱧ ᱥᱟᱨᱵᱤᱠ ᱵᱷᱟᱵᱮ ᱥᱟᱱᱛᱟᱲ ᱠᱚ ᱞᱟᱹᱜᱤᱫ ᱛᱮ᱾ ᱡᱮᱢᱚᱱ ᱟᱞᱮ ᱫᱩᱨᱜᱟᱯᱩᱨ ᱨᱮᱱᱟᱜ ᱠᱟᱛᱷᱟᱧ ᱞᱟᱹᱭᱫᱟ, ᱫᱩᱨᱜᱟᱯᱩᱨ ᱨᱮ ᱥᱤᱫᱩ ᱠᱟᱹᱱᱦᱩ ᱤᱱᱰᱳᱨ ᱥᱴᱮᱰᱤᱭᱟᱢ ᱵᱮᱱᱟᱣ ᱞᱮᱱᱟ, ᱯᱚᱱᱰᱤᱛ ᱨᱚᱜᱷᱩᱱᱟᱛᱷ ᱢᱩᱨᱢᱩ ᱥᱠᱩᱞ ᱵᱮᱱᱟᱣ ᱟᱠᱟᱱᱟ, ᱱᱚᱰᱮ ᱥᱟᱹᱫᱷᱩ ᱨᱟᱢᱪᱟᱸᱫᱽ ᱢᱩᱨᱢᱩ ᱥᱚᱨᱚᱱᱤ ᱵᱮᱱᱟᱣ ᱟᱠᱟᱱᱟ, ᱠᱳᱞᱠᱟᱛᱟ ᱨᱮᱦᱚᱸ ᱚᱱᱠᱟ ᱥᱤᱫᱩ ᱠᱟᱹᱱᱦᱩ ᱰᱚᱦᱚᱨ ᱵᱮᱱᱟᱣ ᱟᱠᱟᱱᱟ, ᱥᱤᱫᱩ ᱠᱟᱹᱱᱦᱩ ᱵᱷᱚᱵᱚᱱ ᱵᱮᱱᱟᱣ ᱟᱠᱟᱱᱟ, ᱛᱟᱨᱯᱚᱨ ᱛᱳᱢᱟᱨ ᱤᱭᱟᱹ ᱨᱮᱦᱚᱸ, ᱥᱤᱣᱲᱤ ᱨᱮ, ᱵᱤᱨᱵᱷᱩᱢ ᱨᱮᱦᱚᱸ ᱞᱟᱭᱵᱨᱮᱨᱤ ᱵᱮᱱᱟᱣ ᱟᱠᱟᱱᱟ, ᱥᱤᱫᱩ ᱠᱟᱹᱱᱦᱩ ᱞᱟᱭᱵᱨᱮᱨᱤ, ᱥᱮ ᱡᱷᱟᱲᱜᱨᱟᱢ ᱨᱮ ᱟᱹᱫᱤᱵᱟᱹᱥᱤ ᱢᱟᱨᱠᱮᱴ ᱵᱮᱱᱟᱣ ᱟᱠᱟᱱᱟ᱾ ᱱᱚᱜᱼᱚ ᱱᱚᱝᱠᱟ ᱢᱟᱱᱮ ᱥᱟᱨᱵᱤᱠ ᱰᱮᱵᱷᱞᱚᱯ ᱞᱟᱹᱜᱤᱫ ᱛᱮ ᱟᱹᱫᱤᱵᱟᱹᱥᱤ ᱠᱚᱣᱟᱜ, ᱟᱹᱫᱤᱵᱟᱹᱥᱤ ᱨᱮᱱ ᱡᱚᱱᱚᱯᱨᱚᱛᱤᱱᱤᱫᱷᱤ ᱞᱮᱠᱟ ᱠᱟᱛᱮ ᱫᱚ ᱚᱱᱟ ᱱᱤᱛᱚᱜ ᱚᱠᱚᱭᱟᱜ ᱮᱢᱮᱞᱮ ᱴᱷᱮᱱ ᱦᱚᱸ ᱥᱮ ᱢᱚᱱᱛᱨᱤ ᱴᱷᱮᱱ ᱦᱚᱸ ᱱᱚᱣᱟ ᱵᱟᱝ ᱧᱮᱞᱚᱜᱼᱟ᱾ ᱡᱩᱫᱤ ᱩᱱᱤ ᱢᱚᱱᱮᱭᱟ ᱡᱮ ᱤᱧ ᱫᱚ ᱡᱚᱱᱚᱜᱚᱱ ᱨᱮᱱ ᱯᱨᱚᱛᱤᱱᱤᱫᱷᱤ ᱠᱟᱹᱱᱟᱹᱧ, ᱛᱟᱦᱞᱮ ᱡᱚᱱᱚᱜᱚᱱᱟᱜ ᱦᱚᱸ ᱵᱷᱟᱹᱞᱟᱹᱭ ᱞᱟᱹᱜᱤᱫ ᱛᱮᱦᱚᱸ ᱟᱹᱰᱤ ᱠᱤᱪᱷᱩ ᱠᱚᱨᱟᱣ ᱜᱟᱱᱚᱜᱼᱟ᱾ ᱠᱤᱱᱛᱩ ᱚᱱᱠᱟ ᱵᱟᱝ ᱧᱮᱞᱚᱜ ᱠᱟᱱᱟ᱾ ᱛᱟᱨ ᱢᱟᱱᱮ ᱫᱚ ᱱᱚᱣᱟ, ᱩᱱᱤ ᱪᱮᱫ ᱮ ᱠᱟᱹᱢᱤᱭᱟ, ᱱᱚᱣᱟ ᱠᱟᱹᱢᱤ ᱜᱮ ᱩᱱᱤ ᱵᱟᱭ ᱵᱟᱲᱟᱭ ᱛᱟᱭᱟ, ᱤᱧᱟᱹᱜ ᱠᱟᱹᱢᱤ ᱪᱮᱫ ᱠᱟᱱ ᱛᱤᱧᱟᱹ᱾ ᱠᱟᱹᱢᱤ ᱵᱟᱨ ᱨᱚᱠᱚᱢ ᱠᱟᱛᱮ ᱦᱩᱭᱩᱜᱼᱟ᱾ ᱢᱤᱫᱴᱟᱝ ᱦᱩᱭᱩᱜ ᱠᱟᱱᱟ ᱫᱚᱞᱚᱜᱚᱛᱚ ᱵᱷᱟᱵᱮ, ᱫᱚᱞᱚ ᱫᱟᱥ ᱠᱟᱛᱮ ᱠᱟᱹᱢᱤ ᱜᱟᱱᱚᱜᱼᱟ, ᱟᱨ ᱢᱤᱫᱴᱟᱝ ᱦᱩᱭᱩᱜ ᱠᱟᱱ ᱛᱟᱢᱟ ᱥᱟᱨᱵᱤᱠ ᱯᱨᱚᱛᱤᱱᱤᱫᱷᱤ ᱞᱮᱠᱟ ᱠᱟᱛᱮ᱾ ᱱᱚᱣᱟ ᱥᱟᱨᱵᱤᱠ ᱯᱨᱚᱛᱤᱱᱤᱫᱷᱤ ᱞᱮᱠᱟ ᱠᱟᱛᱮ ᱢᱟ ᱵᱟᱝ ᱜᱮᱠᱚ ᱠᱟᱹᱢᱤᱭᱮᱫᱟ᱾ ᱫᱚᱞᱚᱜᱚᱛᱚ ᱠᱟᱛᱮ ᱨᱮᱦᱚᱸ ᱩᱱᱠᱩ ᱵᱟᱝ ᱠᱚ ᱧᱮᱞᱚᱜ ᱠᱟᱱᱟ ᱡᱮ ᱧᱩᱢ ᱧᱟᱢ ᱞᱮᱠᱟᱱᱟᱜ ᱠᱤᱪᱷᱩ ᱠᱟᱹᱢᱤ ᱦᱩᱭᱩᱜ ᱠᱟᱱᱟ ᱢᱮᱱᱛᱮ᱾ ᱡᱮᱢᱚᱱ ᱥᱟᱵ ᱠᱟᱜ ᱢᱮ, ᱛᱤᱦᱤᱧ ᱟᱵᱚᱣᱟᱜ ᱦᱳᱥᱴᱮᱞ ᱡᱚᱛᱚ ᱵᱚᱱᱫᱚ ᱪᱟᱵᱟᱣ ᱟᱠᱟᱱᱟ, ᱡᱚᱛᱚ ᱦᱳᱥᱴᱮᱞ ᱵᱚᱱᱫᱚᱭᱮᱱᱟ᱾ ᱤᱧ ᱢᱟ ᱦᱳᱥᱴᱮᱞ ᱠᱷᱚᱱ ᱯᱟᱲᱦᱟᱣ ᱠᱟᱛᱮ ᱜᱮᱧ ᱚᱞ ᱯᱟᱲᱦᱟᱣ ᱫᱚᱧ ᱥᱮᱬᱟ ᱞᱮᱫᱟ᱾ ᱢᱮᱱᱠᱷᱟᱱ ᱠᱷᱟᱨᱟᱯ ᱵᱩᱡᱷᱟᱹᱜᱼᱟ ᱡᱮ ᱦᱳᱥᱴᱮᱞ ᱛᱤᱦᱤᱧ ᱵᱚᱱᱫᱚ ᱪᱟᱵᱟᱣ ᱟᱠᱟᱱᱟ᱾ ᱛᱮᱦᱮᱧ ᱟᱵᱚ ᱡᱟᱦᱟᱸ ᱠᱚ ᱵᱚᱱ ᱠᱷᱚᱡᱚᱜ ᱠᱟᱱᱟ, ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ, ᱱᱚᱣᱟ ᱱᱤᱛ ᱦᱟᱹᱵᱤᱡ ᱛᱮ ᱵᱟᱵᱚᱱ ᱧᱟᱢ ᱟᱠᱟᱫᱼᱟ᱾ ᱱᱤᱛ ᱦᱟᱹᱵᱤᱡ ᱛᱮ ᱟᱵᱚ ᱵᱚᱱ ᱢᱮᱱᱫᱟ, ᱟᱞᱚ ᱠᱚ ᱞᱟᱜᱟ ᱞᱮᱢᱟ, ᱟᱞᱮ ᱢᱟ ᱥᱮᱫᱟᱭ ᱠᱷᱚᱱ ᱞᱟᱜᱟ ᱞᱟᱜᱟ ᱛᱮᱯᱮ ᱞᱟᱜᱟ ᱟᱹᱪᱩᱨ᱾ ᱤᱧ ᱢᱩᱪᱟᱹᱫ ᱫᱟ ᱢᱤᱫ ᱠᱟᱛᱷᱟ ᱨᱮ ᱱᱟᱥᱮᱱᱟᱜ, ᱡᱮ ᱟᱞᱮ ᱫᱚ ᱟᱞᱚᱯᱮ ᱞᱟᱜᱟ ᱞᱮᱭᱟ, ᱟᱞᱮ ᱫᱚ ᱟᱞᱮ ᱞᱮᱠᱟ ᱠᱟᱛᱮ ᱛᱟᱦᱮᱸ ᱦᱚᱪᱚ ᱟᱞᱮ ᱯᱮ᱾ ᱢᱮᱱᱠᱷᱟᱱ ᱱᱚᱜᱼᱚᱭ ᱟᱡᱚᱫᱤᱭᱟᱹ ᱵᱩᱨᱩ ᱠᱷᱚᱱ ᱠᱚ ᱞᱟᱜᱟ ᱠᱮᱫ ᱵᱚᱱᱟ, ᱱᱚᱜᱼᱚ ᱱᱚᱣᱟ ᱵᱤᱨᱵᱷᱩᱢ ᱨᱮᱱᱟᱜ ᱡᱟᱦᱟᱸ ᱫᱮᱣᱪᱟ ᱯᱟᱪᱟᱢᱤ ᱠᱚᱭᱞᱟ ᱠᱷᱟᱫᱟᱱ, ᱱᱚᱰᱮ ᱠᱷᱚᱱ ᱦᱚᱸᱠᱚ ᱞᱟᱜᱟ ᱤᱫᱤᱭᱮᱫ ᱵᱚᱱᱟ᱾ ᱛᱟᱦᱞᱮ ᱥᱤᱢ ᱥᱩᱠᱨᱤ ᱞᱮᱠᱟ ᱞᱟᱜᱟ ᱞᱟᱜᱟ ᱛᱮ ᱛᱤᱱ ᱥᱟᱺᱜᱤᱧ ᱠᱚ ᱞᱟᱜᱟ ᱤᱫᱤ ᱵᱚᱱᱟ, ᱱᱚᱣᱟ ᱵᱟᱲᱟᱭ ᱵᱟᱹᱱᱩᱜᱼᱟ᱾ ᱟᱨ ᱢᱤᱫᱴᱮᱱ ᱡᱟᱹᱛᱤ ᱡᱚᱠᱷᱚᱱ ᱜᱮ ᱩᱪᱪᱷᱮᱫᱚᱜᱼᱟᱭ ᱢᱤᱫᱴᱮᱱ ᱡᱟᱭᱜᱟ ᱠᱷᱚᱱ, ᱩᱱᱤ ᱫᱚ ᱟᱹᱰᱤ ᱠᱤᱪᱷᱩ ᱟᱫ ᱦᱚᱴᱚ ᱠᱟᱜᱼᱟᱭ, ᱵᱟᱹᱜᱤ ᱦᱚᱴᱚ ᱠᱟᱛᱮᱫ ᱟᱨ ᱱᱟᱣᱟ ᱡᱟᱭᱜᱟ ᱨᱮ ᱥᱮᱱᱚᱜᱼᱟ᱾ ᱦᱳᱭᱛᱳ ᱚᱨᱛᱷᱚᱱᱳᱭᱛᱤᱠ ᱰᱮᱵᱷᱞᱚᱯᱢᱮᱱᱴ ᱦᱩᱭᱩᱜ ᱛᱟᱭᱟ, ᱢᱮᱱᱠᱷᱟᱱ ᱡᱟᱦᱟᱸᱭ ᱵᱟᱹᱜᱤᱭᱟᱜ ᱠᱟᱱᱟ, ᱚᱱᱟ ᱫᱚ ᱪᱤᱨᱚᱛᱚᱨᱚ ᱞᱮᱠᱟᱜᱮ ᱵᱟᱹᱜᱤᱭᱟᱜ ᱠᱟᱱᱟ᱾ ᱡᱮᱢᱚᱱ ᱟᱵᱚ ᱦᱟᱱᱮ ᱟᱹᱰᱤ ᱥᱮᱫᱟᱭ ᱨᱮᱵᱚᱱ ᱵᱟᱹᱜᱤ ᱦᱚᱴᱚ ᱟᱠᱟᱫᱟ ᱟᱵᱚᱣᱟᱜ ᱜᱟᱲ ᱠᱚ, ᱚᱱᱠᱟᱜᱮ ᱛᱤᱦᱤᱧ ᱚᱱᱟ ᱱᱟᱢ ᱱᱤᱥᱟᱹᱱ ᱪᱟᱵᱟ ᱩᱛᱟᱹᱨᱚᱜ ᱠᱟᱱᱟ᱾ ᱢᱟ ᱟᱫᱚ ᱞᱟᱹᱭ ᱢᱮ᱾ ᱮᱠᱟᱞ, ᱮᱱᱠᱷᱟᱱ ᱱᱚᱣᱟ ᱢᱟ ᱴᱷᱟᱹᱣᱠᱟᱹᱭᱮᱱᱟ, ᱟᱢᱮᱢ ᱞᱟᱹᱭ ᱦᱚᱪᱚᱭᱮᱫᱟ ᱨᱟᱡᱽᱱᱤᱛᱤ ᱨᱮ ᱡᱟᱦᱟᱸ ᱱᱤᱛᱚᱜ ᱠᱚ ᱟᱬᱜᱚᱱ ᱠᱟᱱᱟ ᱥᱟᱱᱛᱟᱲ ᱠᱚ, ᱢᱤᱫ ᱵᱟᱨ ᱵᱟᱫ ᱛᱮ ᱡᱟᱹᱥᱛᱤ ᱠᱟᱭ ᱛᱮᱜᱮ ᱨᱟᱡᱽ ᱪᱟᱹᱞᱩᱭᱮᱫ ᱠᱚᱣᱟ ᱠᱚ, ᱟᱠᱚ ᱛᱮᱫ ᱛᱮᱫᱚ ᱨᱟᱡᱽᱱᱤᱛᱤ ᱨᱮ ᱵᱟᱠᱚ ᱟᱬᱜᱚᱱ ᱠᱟᱱᱟ᱾ ᱮᱱᱠᱷᱟᱱ ᱡᱟᱦᱟᱸᱭ ᱠᱚ ᱟᱠᱚ ᱛᱮᱫ ᱛᱮ ᱵᱟᱝ ᱠᱚ ᱟᱬᱜᱚᱱ ᱠᱟᱱᱟ ᱨᱟᱡᱽᱱᱤᱛᱤ ᱨᱮ, ᱩᱱᱠᱩ ᱪᱮᱫ ᱛᱟᱦᱚᱞᱮ ᱟᱬᱜᱚ ᱞᱟᱹᱠᱛᱤ ᱵᱟᱝ ᱠᱟᱱᱟ? ᱨᱟᱡᱽᱱᱤᱛᱤ ᱨᱮ ᱥᱟᱱᱛᱟᱲ ᱠᱚ ᱦᱮᱡ ᱞᱟᱹᱠᱛᱤ ᱵᱟᱝ ᱠᱟᱱᱟ? ᱚᱵᱚᱥᱥᱳᱭ ᱦᱤᱡᱩᱜ ᱫᱚᱨᱠᱟᱨ ᱠᱟᱱᱟ, ᱚᱵᱚᱥᱥᱳᱭ ᱦᱤᱡᱩᱜ ᱫᱚᱨᱠᱟᱨ ᱠᱟᱱᱟ᱾ ᱠᱤᱱᱛᱩ ᱱᱚᱰᱮ ᱠᱤᱪᱷᱩ ᱵᱮᱯᱟᱨ ᱟᱨᱚ ᱢᱮᱱᱟᱜᱼᱟ᱾ ᱱᱚᱣᱟ ᱡᱮᱢᱚᱱ ᱡᱚᱠᱷᱚᱱ ᱜᱮ ᱟᱢ ᱡᱟᱦᱟᱸᱭᱟᱜ, ᱱᱤᱛᱚᱜ ᱡᱟᱦᱟᱸ ᱠᱚ ᱟᱵᱚ ᱵᱷᱟᱨᱚᱛ ᱡᱟᱦᱟᱸ ᱠᱚ ᱫᱚᱞ ᱢᱮᱱᱟᱜᱼᱟ, ᱱᱚᱣᱟ ᱫᱚᱞ ᱞᱟᱛᱟᱨ ᱨᱮ ᱡᱚᱠᱷᱚᱱ ᱜᱮᱢ ᱪᱟᱞᱟᱜᱼᱟ, ᱟᱫᱚ ᱟᱢ ᱫᱚ ᱠᱤᱱᱛᱩ ᱟᱢ ᱞᱮᱠᱟ ᱫᱚ ᱵᱟᱢ ᱯᱚᱨᱤᱪᱟᱞᱚᱱᱟᱜᱼᱟ, ᱟᱢ ᱫᱚᱠᱚ ᱯᱚᱨᱤᱪᱟᱞᱤᱛ ᱢᱮᱭᱟ᱾ ᱢᱟᱱᱮ ᱢᱤᱫᱴᱟᱝ ᱜᱟᱹᱰᱤ ᱛᱟᱱᱟᱜ ᱞᱮᱠᱟ, ᱟᱢ ᱫᱚ ᱜᱟᱹᱰᱤ ᱠᱟᱱᱟᱢ, ᱟᱢ ᱫᱚᱠᱚ ᱪᱟᱹᱵᱤ ᱠᱷᱟᱹᱲᱟᱜ ᱜᱮ, ᱥᱴᱟᱨᱴ ᱠᱮᱫ ᱜᱮ, ᱞᱟᱜᱟ ᱠᱮᱫ ᱢᱮᱜᱮ᱾ ᱢᱟᱱᱮ ᱛᱤᱸᱜᱩ ᱠᱷᱟᱱ ᱛᱤᱸᱜᱩ, ᱫᱩᱲᱩᱵ ᱠᱷᱟᱱ ᱛᱤᱸᱜᱩ, ᱯᱟᱨᱥᱚᱱᱟᱞ᱾ ᱡᱩᱫᱤ ᱨᱟᱡᱽᱱᱤᱛᱤ ᱠᱚᱨᱟᱣ ᱦᱩᱭᱩᱜᱼᱟ, ᱛᱟᱦᱞᱮ ᱮᱠᱫᱚᱢ ᱯᱟᱨᱥᱚᱱᱟᱞ, ᱢᱟᱱᱮ ᱪᱮᱫ ᱤᱧ ᱞᱟᱹᱭᱟ, ᱡᱟᱦᱟᱸ ᱠᱚ ᱫᱚᱞ ᱢᱮᱱᱟᱜᱼᱟ, ᱱᱚᱣᱟ ᱫᱚᱞ ᱞᱟᱛᱟᱨ ᱨᱮ ᱡᱚᱠᱷᱚᱱ ᱜᱮᱢ ᱪᱟᱞᱟᱜᱼᱟ, ᱟᱫᱚ ᱟᱢ ᱫᱚ ᱠᱤᱱᱛᱩ ᱟᱢ ᱞᱮᱠᱟ ᱫᱚ ᱵᱟᱢ ᱯᱚᱨᱤᱪᱟᱞᱚᱱᱟᱜᱼᱟ, ᱟᱢ ᱫᱚᱠᱚ ᱯᱚᱨᱤᱪᱟᱞᱤᱛ ᱢᱮᱭᱟ᱾ ᱢᱟᱱᱮ ᱢᱤᱫᱴᱟᱝ ᱜᱟᱹᱰᱤ ᱛᱟᱱᱟᱜ ᱞᱮᱠᱟ, ᱟᱢ ᱫᱚ ᱜᱟᱹᱰᱤ ᱠᱟᱱᱟᱢ, ᱟᱢ ᱫᱚᱠᱚ ᱪᱟᱹᱵᱤ ᱠᱷᱟᱹᱲᱟᱜ ᱜᱮ, ᱥᱴᱟᱨᱴ ᱠᱮᱫ ᱜᱮ, ᱞᱟᱜᱟ ᱠᱮᱫ ᱢᱮᱜᱮ᱾ ᱢᱟᱱᱮ ᱛᱤᱸᱜᱩ ᱠᱷᱟᱱ ᱛᱤᱸᱜᱩ, ᱫᱩᱲᱩᱵ ᱠᱷᱟᱱ ᱛᱤᱸᱜᱩ, ᱯᱟᱨᱥᱚᱱᱟᱞ᱾ ᱡᱩᱫᱤ ᱨᱟᱡᱽᱱᱤᱛᱤ ᱠᱚᱨᱟᱣ ᱦᱩᱭᱩᱜᱼᱟ, ᱛᱟᱦᱞᱮ ᱮᱠᱫᱚᱢ ᱯᱟᱨᱥᱚᱱᱟᱞ, ᱢᱟᱱᱮ ᱪᱮᱫ ᱤᱧ ᱞᱟᱹᱭᱟ, ᱵᱮᱠᱛᱤᱛᱛᱚ ᱟᱛᱮᱫ ᱟᱨ ᱪᱮᱫ, ᱡᱮ ᱮᱠᱮᱵᱟᱨᱮ ᱤᱧ ᱠᱚᱨᱟᱣ ᱫᱤᱧ ᱨᱟᱡᱽᱱᱤᱛᱤ, ᱢᱟᱱᱮ ᱨᱟᱡᱽᱱᱤᱛᱤ ᱨᱮ ᱤᱧ ᱱᱚᱣᱟ, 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 ᱱᱚᱣᱟᱧ ᱠᱚᱨᱟᱣ ᱠᱚᱣᱟ, ᱱᱚᱣᱟᱧ ᱠᱚᱨᱟᱣᱟ ᱦᱳᱭ ᱡᱟᱹᱛᱤ ᱞᱟᱹᱜᱤᱫ, ᱱᱚᱣᱟᱧ ᱠᱚᱨᱟᱣᱟ ᱦᱳᱭ ᱫᱤᱥᱚᱢ ᱞᱟᱹᱜᱤᱫ, ᱱᱤᱭᱟᱹ ᱵᱟᱨᱭᱟ ᱳᱭᱮ ᱛᱚ ᱠᱟᱹᱢᱤ ᱫᱚ᱾ ᱠᱤᱱᱛᱩ ᱵᱟᱱᱟᱨ ᱳᱭᱮ ᱨᱮᱜᱮ ᱚᱠᱟ ᱴᱷᱮᱱ ᱪᱚᱝ ᱦᱤᱨᱤᱡ ᱯᱟᱹᱥᱤᱨ ᱧᱮᱞᱚᱜᱼᱟ᱾ ᱟᱨᱦᱚᱸ ᱢᱤᱫᱴᱟᱝ ᱧᱮᱞᱚᱜᱼᱟ, ᱵᱤᱥᱮᱥ ᱠᱚᱨᱮ ᱟᱵᱚ ᱫᱤᱥᱚᱢ ᱨᱮᱱᱟᱜ ᱡᱟᱦᱟᱸ ᱯᱟᱨᱴᱤᱠᱩᱞᱟᱨ ᱥᱟᱱᱛᱟᱲ ᱠᱚᱣᱟᱜ ᱢᱟᱱᱮ ᱯᱟᱨᱴᱤ ᱛᱟᱦᱮᱱ ᱢᱟ, ᱱᱚᱝᱠᱟᱱᱟᱜ ᱠᱟᱛᱷᱟᱢ ᱞᱟᱹᱭ ᱦᱚᱪᱚᱭᱮᱫᱟ? ᱦᱮᱸ, ᱚᱱᱠᱟ ᱜᱤᱧ ᱞᱟᱹᱭᱫᱟ᱾ ᱮᱸᱰᱮᱠᱷᱟᱱ ᱪᱤᱠᱟᱹᱜᱼᱟ? ᱟᱠᱚ ᱱᱤᱡᱮ ᱚᱱᱠᱟ ᱠᱷᱟᱱ ᱢᱟ ᱛᱚ JMM ᱟᱜ ᱯᱟᱨᱴᱤ ᱦᱚᱸ ᱢᱮᱱᱟᱜ ᱛᱟᱭᱟ, ᱩᱱᱤ ᱪᱮᱫ ᱮ ᱪᱤᱠᱟᱹ ᱢᱮᱱᱟᱜᱼᱟ ᱫᱟᱲᱮᱭᱟᱜᱼᱟ? JMM ᱱᱤᱥᱪᱚᱭ ᱵᱷᱟᱜᱤ ᱠᱚ ᱠᱟᱹᱢᱤᱭᱮᱫᱟ, ᱠᱟᱹᱢᱤ ᱩᱪᱤᱛ ᱠᱟᱱ ᱛᱟᱠᱚᱣᱟ᱾ ᱤᱧ ᱫᱚ ᱡᱩᱫᱤ ᱵᱟ ᱡᱷᱟᱲᱠᱷᱚᱸᱰ ᱨᱮᱱᱟᱜ ᱵᱮᱯᱟᱨ ᱩᱱᱟᱹᱜ ᱵᱟᱹᱧ ᱵᱟᱲᱟᱭᱟ, ᱛᱚᱵᱮ ᱠᱤᱪᱷᱩ ᱫᱚᱧ ᱟᱸᱪ ᱤᱧ ᱧᱟᱢᱟ, ᱥᱮᱱ ᱵᱟᱲᱟᱜ ᱜᱤᱭᱟᱹᱧ, ᱠᱷᱚᱵᱚᱨᱤᱧ ᱫᱚᱦᱚᱭ ᱜᱮᱭᱟ᱾ ᱡᱷᱟᱲᱠᱷᱚᱸᱰ ᱨᱮ ᱱᱤᱥᱪᱚᱭ ᱵᱷᱟᱜᱤ ᱠᱤᱪᱷᱩ ᱠᱚ ᱠᱚᱨᱟᱣ ᱮᱫᱟ᱾ ᱟᱪᱪᱷᱟ, ᱡᱟᱦᱟᱸ ᱠᱟᱛᱷᱟᱧ ᱞᱟᱹᱭᱮᱫ ᱛᱟᱦᱮᱱᱟ ᱡᱮ ᱟᱵᱚ ᱡᱮᱢᱚᱱ ᱥᱟᱵ ᱠᱟᱜ ᱢᱤᱫᱴᱮᱱ ᱯᱚᱧᱪᱟᱭᱮᱛ ᱢᱮᱢᱵᱟᱨ, ᱮᱵᱟᱨ MLA, MP ᱠᱚᱣᱟᱜ ᱠᱟᱛᱷᱟ ᱦᱤᱲᱤᱧ ᱠᱟᱜ ᱢᱮ, ᱥᱟᱢᱟᱱᱱᱚ ᱢᱤᱫᱴᱮᱱ ᱯᱚᱧᱪᱟᱭᱮᱛ ᱢᱮᱢᱵᱟᱨ, ᱯᱚᱧᱪᱟᱭᱮᱛ ᱢᱮᱢᱵᱟᱨ ᱦᱚᱸ ᱠᱤᱱᱛᱩ ᱟᱭᱟᱜ ᱞᱮᱠᱟ ᱠᱟᱛᱮ ᱩᱱᱤ ᱫᱟᱹᱵᱤ ᱵᱟᱭ ᱯᱮᱥ ᱫᱟᱲᱮᱭᱟᱜ ᱠᱟᱱᱟ᱾ ᱫᱟᱹᱵᱤ ᱵᱟᱭ ᱯᱮᱥ ᱫᱟᱲᱮᱭᱟᱜ ᱠᱟᱱᱟ ᱫᱚ ᱱᱚᱣᱟᱧ ᱞᱟᱹᱭ ᱞᱟᱹᱜᱤᱫ, ᱢᱤᱫᱴᱮᱱ ᱜᱨᱟᱢ ᱯᱚᱧᱪᱟᱭᱮᱛ ᱨᱮᱱ ᱢᱮᱢᱵᱟᱨ ᱟᱠᱚ ᱟᱛᱳ ᱨᱮ ᱠᱩᱧ ᱢᱤᱫᱴᱮᱱ ᱵᱮᱱᱟᱣ ᱦᱩᱭᱩᱜᱼᱟ᱾ ᱮᱵᱟᱨ ᱩᱱᱤ ᱠᱤᱱᱛᱩ ᱡᱚᱱᱚᱯᱨᱚᱛᱤᱱᱤᱫᱷᱤ ᱵᱟᱭ ᱞᱟᱹᱭ ᱫᱟᱲᱮᱭᱟᱜ ᱠᱟᱱᱟ ᱡᱮ ᱱᱚᱰᱮ ᱢᱤᱫᱴᱟᱝ ᱠᱩᱧ ᱫᱚᱨᱠᱟᱨ ᱢᱮᱱᱟᱜᱼᱟ ᱥᱮ ᱱᱚᱣᱟ ᱵᱟᱡᱮᱴ ᱯᱟᱥ ᱦᱩᱭᱩᱜᱼᱟ᱾ ᱦᱟᱸᱰᱮ ᱡᱟᱦᱟᱸᱭ ᱠᱚ ᱫᱩᱲᱩᱵ ᱟᱠᱟᱱᱟ, ᱡᱚᱠᱷᱚᱱ ᱜᱮ ᱟᱢ ᱚᱫᱷᱤᱱᱚᱥᱛᱷᱚ ᱨᱟᱡᱽᱱᱤᱛᱤᱢ ᱠᱚᱨᱟᱣᱟ, ᱛᱚᱠᱷᱚᱱ ᱫᱚ ᱦᱟᱸᱰᱮ ᱡᱟᱦᱟᱸ ᱠᱚ ᱫᱩᱲᱩᱵ ᱠᱟᱱᱟ, ᱩᱱᱤ ᱟᱫᱚᱭ ᱢᱮᱛᱟᱜ ᱢᱮᱜᱮ, "ᱮᱠᱷᱚᱱ ᱫᱚ ᱵᱟᱝ ᱦᱩᱭᱩᱜᱼᱟ, ᱛᱤᱥ ᱦᱩᱭᱩᱜᱼᱟ ᱵᱟᱲᱟᱭ ᱵᱟᱹᱱᱩᱜᱼᱟ, ᱮᱢ ᱦᱩᱭᱩᱜᱼᱟ ᱥᱮ ᱵᱟᱝ ᱵᱟᱲᱟᱭ ᱵᱟᱹᱱᱩᱜᱼᱟ᱾" ᱛᱟᱦᱞᱮ ᱟᱢ ᱫᱚ ᱵᱷᱳᱴ ᱠᱚ ᱮᱢ ᱠᱟᱜ ᱢᱮ ᱢᱟᱹᱱᱢᱤ ᱠᱚ, ᱡᱟᱨ ᱯᱷᱚᱞᱮ ᱟᱢ ᱫᱚ ᱩᱱᱠᱩ ᱢᱟᱹᱱᱢᱤ ᱞᱟᱹᱜᱤᱫ ᱛᱮ ᱵᱷᱟᱹᱞᱟᱹᱭ ᱞᱟᱹᱜᱤᱫ ᱠᱟᱹᱢᱤ ᱫᱚᱨᱠᱟᱨ ᱠᱟᱱ ᱛᱟᱢᱟ᱾ ᱥᱚᱢᱚᱥᱥᱟ ᱫᱚ ᱱᱚᱝᱠᱟ ᱠᱟᱱᱟ, ᱟᱵᱚ ᱱᱚᱰᱮ ᱡᱟᱦᱟᱸ ᱛᱤᱱᱟᱹᱜ ᱨᱟᱡᱽᱱᱤᱛᱤ ᱫᱚᱞ ᱠᱚ ᱵᱮᱱᱟᱜ ᱠᱟᱱᱟ, ᱡᱟᱦᱟᱸᱭ ᱠᱚ ᱵᱷᱳᱴᱟᱨ ᱠᱟᱱᱟ ᱠᱚ, ᱵᱟᱨᱭᱟ ᱜᱮ ᱧᱮᱞ ᱦᱩᱭᱩᱜ ᱛᱟᱢᱟ᱾ ᱡᱟᱦᱟᱸᱭ ᱵᱷᱳᱴᱟᱨ, ᱵᱷᱳᱴᱟᱨ ᱦᱚᱸ ᱠᱤᱱᱛᱩ ᱟᱠᱚ ᱯᱟᱨᱥᱚᱱᱟᱞ ᱪᱤᱱᱛᱟᱹ ᱵᱷᱟᱵᱽᱱᱟ ᱛᱮ ᱵᱷᱳᱴ ᱵᱟᱠᱚ ᱮᱢᱟ᱾ ᱱᱤᱛ ᱦᱚᱸ ᱱᱚᱰᱮ ᱵᱮᱥᱤᱨ ᱵᱷᱟᱜᱽ ᱦᱚᱲ ᱜᱮᱠᱚ ᱢᱮᱱᱟ ᱡᱮ, ᱢᱟᱱᱮ, ᱱᱮᱛᱟ ᱠᱚ ᱡᱟᱦᱟᱸ ᱠᱚ ᱢᱮᱱᱟ, ᱚᱱᱟ ᱜᱮ ᱵᱷᱳᱴ ᱠᱚ ᱮᱢᱟ᱾ ᱱᱚᱣᱟ ᱦᱚᱸ ᱱᱤᱛ ᱟᱵᱚ ᱫᱤᱥᱚᱢ ᱨᱮ ᱢᱮᱱᱟᱜᱼᱟ᱾ ᱫᱚᱥᱟᱨ ᱢᱤᱫᱴᱮᱱ ᱦᱩᱭᱩᱜ ᱠᱟᱱᱟ, ᱯᱨᱚᱞᱳᱵᱷᱚᱱ ᱩᱫᱩᱜ ᱠᱟᱛᱮ ᱡᱟᱦᱟᱸ ᱵᱷᱳᱴ ᱪᱟᱞᱟᱜ ᱠᱟᱱᱟ, ᱱᱚᱣᱟ ᱫᱚ ᱪᱟᱞᱟᱜ ᱜᱮᱭᱟ᱾ ᱚᱠᱟᱨᱮ ᱥᱟᱹᱲᱤ, ᱚᱠᱟᱨᱮ ᱫᱷᱩᱛᱤ, ᱚᱠᱟᱨᱮ ᱦᱟᱺᱰᱤ, ᱚᱠᱟᱨᱮ ᱯᱟᱹᱣᱨᱟᱹ, ᱚᱠᱟᱨᱮ ᱡᱤᱞ, ᱚᱠᱟᱨᱮ ᱦᱟᱹᱠᱩ, ᱚᱠᱟᱨᱮ ᱚᱢᱩᱠ, ᱚᱠᱟᱨᱮ ᱛᱚᱢᱩᱠ, ᱱᱚᱣᱟ ᱮᱢ ᱟᱨ ᱪᱮᱫ᱾ ᱱᱚᱣᱟ ᱠᱟᱛᱮ ᱦᱚᱸ ᱵᱷᱳᱴ ᱪᱟᱞᱟᱜ ᱠᱟᱱᱟ᱾ ᱛᱟᱨ ᱢᱟᱱᱮ ᱢᱤᱫᱴᱟᱝ ᱵᱷᱳᱴᱟᱨᱟᱜ ᱵᱷᱳᱴ ᱟᱢᱮᱢ ᱠᱤᱨᱤᱧ ᱦᱟᱛᱟᱣ ᱮᱫᱟ᱾ ᱡᱚᱱᱚᱢᱚᱛ ᱡᱟᱦᱟᱸ ᱦᱩᱭᱩᱜ ᱫᱚᱨᱠᱟᱨ, ᱚᱱᱟ ᱡᱚᱱᱚᱢᱚᱛ ᱫᱚ ᱥᱟᱨᱵᱷᱤᱠ ᱦᱩᱭᱩᱜ ᱫᱚᱨᱠᱟᱨ᱾ ᱠᱤᱱᱛᱩ ᱟᱵᱚ ᱫᱤᱥᱚᱢ ᱨᱮᱱ ᱵᱷᱳᱴᱟᱨ ᱠᱚ, ᱱᱟᱜᱚᱨᱤᱠ ᱠᱚ ᱮᱠᱷᱚᱱᱳ ᱩᱱᱟᱹᱜ ᱥᱚᱪᱮᱛᱚᱱ ᱵᱟᱹᱱᱩᱜ ᱟᱠᱟᱫ ᱛᱟᱵᱚᱱᱟ᱾ ᱚᱱᱟ ᱫᱚ ᱤᱧ ᱡᱮᱱᱟᱨᱮᱞ ᱠᱷᱮᱛᱨᱮᱧ ᱞᱟᱹᱭᱫᱟ᱾ ᱚᱱᱟ ᱫᱚ ᱠᱳᱱᱳ ᱥᱩᱫᱷᱩ ᱥᱟᱱᱛᱟᱲᱟᱜ ᱢᱟ ᱵᱟᱹᱱᱩᱜ ᱜᱮ ᱛᱟᱵᱚᱱ, ᱡᱚᱛᱚ ᱡᱟᱹᱛᱤ ᱠᱷᱮᱛᱨᱮ ᱨᱮᱜᱮ ᱱᱚᱣᱟ ᱯᱨᱚᱡᱳᱡᱡᱚ ᱢᱮᱱᱟᱜᱼᱟ᱾ ᱡᱮ ᱩᱱᱠᱩ ᱵᱟᱝ ᱱᱤᱡᱚᱥᱥᱚᱛᱟ ᱤᱭᱟᱹ ᱠᱟᱛᱮ ᱡᱮ ᱟᱠᱚ ᱵᱷᱳᱴ ᱠᱚ ᱮᱢᱟ, ᱡᱮ ᱟᱞᱮ ᱱᱩᱭ ᱵᱟᱞᱮ ᱠᱩᱥᱤᱭᱟᱜᱼᱟ, ᱚᱱᱮ ᱡᱮ ᱢᱤᱫᱴᱮᱱ ᱫᱚᱞ ᱦᱤᱡᱩᱜ ᱠᱟᱱᱟ ᱵᱮᱯᱟᱨ, ᱡᱮ ᱟᱞᱮ ᱫᱚ ᱱᱚᱣᱟ ᱫᱚᱞ ᱞᱮ ᱠᱚᱨᱟᱣᱟ, ᱱᱚᱣᱟ ᱫᱚᱞ ᱫᱚ ᱵᱟᱹᱲᱤᱡ ᱨᱮᱦᱚᱸ ᱵᱟᱹᱲᱤᱡ, ᱵᱮᱥ ᱨᱮᱦᱚᱸ ᱵᱮᱥ᱾ ᱟᱫᱚ ᱱᱚᱜᱼᱚᱭ ᱵᱟᱹᱲᱤᱡ ᱟᱫᱚ ᱵᱟᱹᱲᱤᱡ, ᱵᱮᱥ ᱟᱫᱚ ᱵᱮᱥ, ᱱᱚᱣᱟ ᱨᱟᱡᱽᱱᱤᱛᱤ ᱫᱚᱞ ᱠᱚ ᱵᱟᱝ ᱠᱚ ᱢᱮᱱ ᱦᱚᱛᱮᱡ ᱛᱮ, ᱵᱟᱝ ᱠᱚ ᱠᱚᱨᱟᱣ ᱦᱚᱛᱮᱡ ᱛᱮᱜᱮ ᱛᱮᱦᱮᱧ ᱱᱚᱝᱠᱟᱱ ᱫᱚᱥᱟ ᱨᱮ ᱟᱵᱚ ᱢᱮᱱᱟᱜ ᱵᱚᱱᱟ᱾ ᱛᱮᱦᱮᱧ ᱧᱮᱞ ᱢᱮ, ᱵᱷᱟᱨᱚᱛ ᱫᱤᱥᱚᱢ ᱨᱮ ᱡᱚᱛᱚᱣᱟᱜ ᱜᱮ ᱟᱹᱰᱤ ᱥᱚᱥᱛᱟ ᱜᱮᱭᱟ᱾ ᱱᱤᱛ ᱦᱚᱸ ᱱᱚᱣᱟ ᱫᱤᱥᱚᱢ ᱨᱮ ᱯᱮᱴᱨᱳᱞ ᱨᱮᱱᱟᱜ ᱫᱟᱢ 150 ᱴᱟᱠᱟ, ᱞᱤᱴᱟᱨ ᱦᱩᱭᱩᱜ ᱠᱟᱱ ᱛᱟᱢᱟ, ᱜᱮᱥ ᱨᱮᱱᱟᱜ ᱫᱟᱢ 1000 ᱴᱟᱠᱟ ᱦᱩᱭᱩᱜ ᱠᱟᱱ ᱛᱟᱢᱟ ᱢᱤᱫ ᱥᱤᱞᱤᱱᱰᱟᱨ, ᱚᱸᱰᱮ ᱢᱤᱫᱴᱟᱝ ᱞᱮᱵᱟᱨ, ᱡᱟᱦᱟᱸᱭ ᱰᱮ ᱞᱮᱵᱟᱨ ᱠᱚ ᱠᱷᱟᱴᱟᱜ ᱠᱟᱱᱟ, ᱩᱱᱠᱩ 150-200 ᱴᱟᱠᱟ ᱛᱮᱜᱮ ᱱᱤᱛ ᱦᱚᱸ ᱞᱮᱵᱟᱨ ᱠᱚ ᱠᱷᱟᱴᱟᱜ ᱠᱟᱱᱟ᱾ ᱛᱟᱨ ᱢᱟᱱᱮ ᱥᱨᱚᱢ ᱛᱤᱱᱟᱹᱜ ᱥᱚᱥᱛᱟ ᱟᱵᱚ ᱫᱤᱥᱚᱢ ᱨᱮ, ᱚᱱᱟᱢ ᱪᱤᱱᱛᱟᱹ ᱫᱟᱲᱮᱭᱟᱜ ᱠᱟᱱᱟ᱾ ᱱᱤᱛ ᱦᱚᱸ ᱢᱮᱱᱟᱜ ᱠᱚ ᱛᱟᱵᱚᱱᱟ, ᱚᱛᱷᱚᱪᱚ ᱢᱟᱨᱠᱮᱴ ᱯᱨᱟᱭᱤᱥ ᱦᱟᱭ ᱤᱫᱤᱜ ᱠᱟᱱᱟ, ᱥᱨᱚᱢ ᱠᱚᱢ ᱤᱫᱤᱜ, ᱥᱨᱚᱢ ᱨᱮᱱᱟᱜ ᱞᱮᱵᱟᱨ ᱠᱚᱢ ᱤᱫᱤᱜ ᱠᱟᱱᱟ, ᱢᱟᱱᱮ ᱵᱷᱮᱞᱩ ᱠᱚᱢ ᱤᱫᱤᱜ ᱠᱟᱱᱟ᱾ ᱢᱤᱫᱴᱮᱱ ᱦᱚᱲᱮ ᱠᱟᱹᱢᱤᱭᱮᱫᱟ, ᱛᱤᱱᱟᱹᱜ ᱯᱚᱭᱥᱟ ᱵᱮᱛᱚᱱᱮ ᱧᱟᱢ ᱮᱫᱟ? ᱠᱤᱱᱛᱩ ᱮᱴᱟᱜ ᱫᱤᱥᱚᱢ ᱠᱚᱨᱮ, ᱡᱟᱦᱟᱸ ᱠᱚ ᱰᱮᱵᱷᱞᱚᱯ ᱠᱟᱱᱴᱨᱤ ᱠᱚᱨᱮ ᱫᱚ ᱡᱚᱛᱚ ᱨᱮᱱᱟᱜ ᱜᱮ ᱢᱤᱫᱴᱟᱝ ᱥᱟᱢᱚᱧᱡᱚᱥᱥᱚ ᱵᱚᱡᱟᱭ ᱛᱟᱦᱮᱱᱟ᱾ ᱟᱨᱚ ᱢᱤᱫᱴᱟᱝ ᱱᱚᱰᱮ ᱰᱨᱚᱵᱮᱠ ᱢᱮᱱᱟᱜᱼᱟ, ᱢᱤᱫᱴᱟᱝ ᱯᱚᱧᱪᱟᱭᱮᱛ ᱢᱮᱢᱵᱟᱨ ᱡᱩᱫᱤ ᱫᱟᱲᱮᱭᱮᱱᱟ ᱢᱤᱫ ᱫᱷᱟᱣ, ᱟᱫᱚ ᱩᱱᱤ ᱫᱚ ᱠᱤᱱᱛᱩ ᱟᱭᱟᱜ ᱛᱤᱱ ᱢᱟᱨᱟᱝ ᱮᱨᱤᱭᱟ ᱠᱟᱱᱟ ᱚᱱᱟ ᱦᱚᱸ ᱵᱟᱭ ᱵᱟᱲᱟᱭᱟ᱾ ᱟᱨ ᱚᱱᱟ ᱮᱨᱤᱭᱟ ᱨᱮ ᱥᱮᱱ ᱠᱟᱛᱮ ᱢᱟᱡᱷᱮ ᱥᱟᱡᱷᱮ ᱠᱷᱚᱵᱚᱨᱤᱧ ᱦᱟᱛᱟᱣ ᱟᱹᱜᱩᱭᱟ, ᱱᱚᱣᱟ ᱵᱟᱝ ᱜᱮ ᱵᱟᱹᱱᱩᱜᱼᱟ᱾ ᱫᱤᱛᱤᱭᱚᱛᱚ, ᱮᱢᱮᱞᱮ ᱠᱚᱢ ᱧᱮᱞᱮᱭᱟ, ᱢᱤᱫ ᱫᱷᱟᱣ ᱮ ᱦᱮᱡ ᱮᱱᱟ, ᱟᱫᱚ ᱠᱤᱱᱛᱩ ᱟᱢ ᱫᱚ 5 ᱥᱮᱨᱢᱟ ᱩᱱᱤᱭᱟᱜ ᱴᱤᱠᱤ ᱵᱟᱢ ᱧᱟᱢ ᱛᱟᱭᱟ᱾ ᱮᱢᱯᱤ ᱠᱚᱢᱟ ᱪᱩᱯᱤ ᱪᱟᱲᱵᱚᱞ ᱪᱮᱫ ᱜᱮ ᱵᱟᱢ ᱧᱮᱞ ᱧᱟᱢ ᱛᱟᱠᱚᱣᱟ᱾ ᱛᱟᱦᱞᱮ ᱵᱷᱳᱴ ᱮᱢᱚᱜ ᱥᱚᱢᱚᱭ ᱡᱚᱠᱷᱚᱱ ᱩᱱᱠᱩ ᱦᱮᱡ ᱠᱟᱛᱮ ᱠᱚ ᱵᱷᱟᱥᱚᱱ ᱫᱟᱲᱮᱭᱟᱜ ᱠᱟᱱᱟ, ᱛᱟᱦᱞᱮ ᱚᱱᱟ ᱫᱚ ᱩᱪᱤᱛ ᱠᱟᱱᱟ ᱡᱮ ᱤᱧ ᱨᱮᱱ ᱡᱟᱦᱟᱸᱭ ᱵᱷᱳᱴ ᱮᱢ ᱠᱟᱛᱮ ᱤᱧ ᱫᱟᱲᱮᱭ ᱠᱟᱱᱟ, ᱱᱩᱠᱩᱣᱟᱜ ᱠᱷᱚᱡᱽ ᱛᱚᱞᱟᱥ ᱢᱟᱡᱷᱮ ᱢᱟᱡᱷᱮ ᱦᱟᱛᱟᱣ ᱫᱚᱨᱠᱟᱨ ᱠᱟᱱᱟ᱾ ᱱᱚᱣᱟ ᱫᱚ ᱩᱱᱠᱩᱣᱟᱜ ᱵᱳᱫᱷ ᱛᱟᱦᱮᱸ ᱫᱚᱨᱠᱟᱨ᱾ ᱢᱮᱱᱠᱷᱟᱱ ᱱᱩᱠᱩ ᱢᱟ ᱵᱟᱠᱚ ᱨᱟᱡᱽᱱᱤᱛᱤᱭᱟ ᱥᱮ᱾ ᱨᱟᱡᱽᱱᱤᱛᱤ ᱦᱚᱪᱚᱭᱮᱫ ᱠᱚᱫᱚ ᱦᱚᱲ ᱫᱚ ᱪᱮᱫ? ᱦᱮᱸ, ᱢᱮᱱ ᱠᱟᱣᱫᱤᱧᱟ ᱠᱚ, ᱛᱤᱸᱜᱩ ᱟᱠᱟᱱᱟᱹᱧ, ᱴᱤᱠᱤᱴ ᱠᱚ ᱮᱢ ᱠᱟᱫᱤᱧᱟ, ᱫᱟᱲᱮᱭ ᱠᱟᱹᱱᱟᱹᱧ, ᱵᱟᱥ᱾ ᱠᱤᱱᱛᱩ ᱤᱧᱟᱹᱜ ᱫᱟᱭᱤᱛᱛᱚ ᱪᱮᱫ ᱠᱟᱱᱟ, ᱤᱧᱟᱹᱜ ᱠᱚᱨᱛᱚᱵᱵᱚ ᱪᱮᱫ ᱠᱟᱱᱟ? ᱱᱚᱜᱼᱚᱭ ᱡᱮ ᱫᱟᱭᱤᱛᱛᱚ ᱟᱨ ᱠᱚᱨᱛᱚᱵᱵᱚ, ᱱᱚᱣᱟ ᱵᱟᱝ ᱠᱚ ᱠᱚᱨᱟᱣᱮᱫ ᱛᱮᱜᱮ ᱛᱤᱦᱤᱧ ᱱᱚᱝᱠᱟᱱ ᱫᱚᱥᱟ ᱨᱮ ᱢᱮᱱᱟᱜ ᱵᱚᱱᱟ᱾ ᱟᱪᱪᱷᱟ, ᱟᱨᱚ ᱢᱤᱫᱴᱮᱱ ᱧᱮᱞᱟ, ᱢᱤᱫᱴᱮᱱ ᱯᱚᱧᱪᱟᱭᱮᱛ ᱢᱮᱢᱵᱟᱨ ᱠᱚ, ᱟᱵᱚ ᱵᱤᱥᱮᱥ ᱠᱚᱨᱮ ᱥᱟᱱᱛᱟᱲ ᱠᱚᱣᱟᱜ ᱧᱮᱞ ᱠᱟᱜᱼᱟ, ᱡᱟᱦᱟᱸ ᱨᱮ ᱵᱟᱦᱟ ᱦᱩᱭᱩᱜ ᱠᱟᱱᱟ ᱥᱮ ᱥᱚᱦᱨᱟᱭ ᱦᱩᱭᱩᱜ ᱠᱟᱱᱟ, ᱚᱸᱰᱮ ᱧᱮᱞ ᱠᱟᱱᱟ ᱛᱩᱢᱫᱟᱹᱜ ᱨᱩᱨᱩ ᱠᱟᱱᱟ᱾ ᱵᱷᱟᱹᱜᱤ ᱡᱤᱱᱤᱥ, ᱨᱟᱹᱥᱠᱟᱹ ᱫᱚ ᱟᱹᱰᱤ ᱵᱷᱟᱹᱜᱤ ᱡᱤᱱᱤᱥ, ᱨᱟᱹᱥᱠᱟᱹ ᱫᱚ ᱵᱟᱧᱪᱟᱣ ᱨᱮᱱᱟᱜ ᱢᱤᱫᱴᱮᱱ ᱚᱝᱜᱚ ᱠᱟᱱᱟ᱾ ᱟᱨ ᱟᱵᱚᱣᱟᱜ ᱱᱚᱣᱟ ᱞᱟᱠᱪᱟᱨ ᱵᱟᱧᱪᱟᱣ ᱨᱮᱱᱟᱜ ᱢᱤᱫᱴᱮᱱ ᱫᱟᱭᱤᱛᱛᱚ ᱠᱟᱱᱟ᱾ ᱠᱤᱱᱛᱩ ᱵᱚᱞ ᱠᱷᱮᱞ ᱜᱚᱰᱟ ᱨᱮ ᱥᱮᱱ ᱠᱟᱛᱮ ᱚᱸᱰᱮ ᱵᱷᱟᱥᱚᱱ ᱵᱟᱲᱟ ᱥᱮ ᱢᱤᱫᱴᱟᱝ ᱟᱠᱷᱲᱟ ᱨᱮ ᱚᱸᱰᱮ ᱛᱩᱢᱫᱟᱹᱜ ᱜᱚᱜ ᱠᱟᱛᱮ ᱪᱮᱴᱟᱜ ᱵᱟᱲᱟ ᱠᱷᱚᱱ ᱫᱚ ᱥᱳᱥᱟᱭᱴᱤ ᱨᱮᱱᱟᱜ, ᱢᱟᱱᱮ ᱥᱟᱶᱛᱟ ᱨᱮᱱᱟᱜ ᱡᱟᱦᱟᱸ ᱢᱮᱱ ᱢᱮᱱ ᱠᱟᱹᱢᱤ, ᱱᱚᱣᱟ ᱢᱮᱱ ᱠᱟᱹᱢᱤ ᱥᱮᱫ ᱫᱚ ᱠᱤᱱᱛᱩ ᱩᱱᱠᱩ ᱵᱟᱝᱠᱚ ᱠᱟᱹᱢᱤᱭᱮᱫᱟ᱾ ᱡᱚᱱᱚᱜᱚᱱ ᱢᱟ, ᱵᱷᱳᱴᱟᱨ ᱠᱚᱢᱟ ᱟᱵᱚᱨᱮᱱ ᱢᱟ ᱮᱢᱱᱤ ᱛᱮᱜᱮ ᱵᱟᱝᱠᱚ ᱵᱟᱲᱟᱭᱟ ᱪᱮᱫ ᱪᱮᱫ ᱱᱚᱣᱟ ᱫᱤᱥᱚᱢ ᱨᱮ ᱟᱞᱮᱭᱟᱜ ᱚᱫᱷᱤᱠᱟᱨ ᱢᱮᱱᱟᱜ ᱛᱟᱞᱮᱭᱟ᱾ ᱱᱚᱜᱼᱚᱭ ᱛᱤᱦᱤᱧ ᱡᱮᱢᱚᱱ ᱠᱟᱛᱷᱟ ᱨᱮ ᱞᱟᱹᱭᱚᱜ ᱠᱟᱱᱟ ᱡᱮ ᱡᱚᱞ ᱡᱚᱝᱜᱚᱞ ᱡᱚᱢᱤᱨ ᱚᱫᱷᱤᱠᱟᱨ, ᱢᱮᱱᱠᱷᱟᱱ ᱱᱚᱣᱟ ᱠᱤ ᱟᱵᱚ ᱵᱚᱱ ᱧᱟᱢ ᱟᱠᱟᱫᱼᱟ? ᱛᱤᱦᱤᱧ ᱟᱵᱚᱨᱮᱱ ᱮᱢᱯᱤ, ᱮᱢᱮᱞᱮ, ᱤᱵᱷᱤᱱ ᱟᱵᱚᱨᱮᱱ ᱫᱚ, ᱟᱯᱮ ᱢᱤᱫᱴᱮᱡ ᱠᱟᱛᱷᱟᱧ ᱢᱩᱪᱟᱹᱫ ᱟᱢ ᱠᱟᱱᱟ, ᱮᱠᱫᱚᱢ ᱟᱹᱰᱤ ᱪᱮᱛᱟᱱ ᱦᱩᱫᱟᱹ ᱨᱮᱱ ᱦᱚᱲ ᱢᱮᱱᱟᱜ ᱠᱚ ᱛᱟᱵᱚᱱ᱾ ᱛᱤᱦᱤᱧ ᱟᱵᱚ ᱵᱚᱱ ᱵᱟᱲᱟᱭ ᱠᱤ ᱡᱮ ᱟᱵᱚ ᱛᱤᱦᱤᱧ ᱦᱤᱱᱫᱩ ᱠᱚᱨᱚᱱ ᱨᱮᱱᱟᱜ ᱢᱤᱫᱴᱟᱝ 100% ᱯᱨᱚᱪᱮᱥᱴᱟ ᱪᱟᱞᱟᱜ ᱠᱟᱱᱟ, ᱰᱟᱭᱨᱮᱠᱴ ᱤᱱᱰᱟᱭᱨᱮᱠᱴ? ᱤᱧ ᱵᱟᱵᱟ ᱵᱟᱹᱱᱩᱭᱟ, ᱵᱚᱸᱜᱟ ᱫᱤᱥᱚᱢ ᱠᱟᱱᱟᱭ᱾ ᱤᱧ ᱵᱟᱵᱟᱣᱟᱜ ᱡᱟᱭᱜᱟ ᱡᱚᱠᱷᱚᱱ ᱤᱧᱟᱹᱜ ᱧᱩᱛᱩᱢ ᱨᱮ ᱨᱮᱠᱚᱨᱰ ᱦᱚᱪᱚᱭ ᱞᱟᱹᱜᱤᱫᱚᱜ ᱠᱟᱱᱟ, ᱛᱚᱠᱷᱚᱱ ᱠᱤᱱᱛᱩ ᱟᱞᱮ ᱫᱚ ᱵᱚᱭᱦᱟ ᱢᱤᱥᱨᱟ ᱧᱩᱛᱩᱢ ᱛᱮ ᱨᱮᱠᱚᱨᱰᱚᱜᱼᱟ᱾ ORS certificate ᱵᱟᱭ ᱮᱢᱟᱢᱟ ᱯᱚᱧᱪᱟᱭᱮᱛ ᱢᱮᱢᱵᱟᱨ᱾ ᱠᱤᱱᱛᱩ ᱱᱚᱣᱟ ᱫᱚ ᱥᱚᱨᱠᱟᱨ ᱴᱷᱮᱱ ᱱᱩᱠᱩ ᱟᱵᱚᱨᱮᱱ MLA ᱢᱮᱱᱟᱜ ᱠᱚ ᱛᱟᱵᱚᱱᱟ, ᱢᱚᱱᱛᱨᱤ ᱢᱮᱱᱟᱜ ᱠᱚ ᱛᱟᱵᱚᱱᱟ, MP ᱢᱮᱱᱟᱜ ᱠᱚ ᱛᱟᱵᱚᱱᱟ, ᱱᱚᱣᱟ ᱠᱚ ᱞᱟᱹᱭ ᱫᱟᱲᱮᱭᱟᱜᱼᱟ ᱡᱮ ᱵᱟᱝ, ᱥᱟᱱᱛᱟᱲᱟᱜ ᱫᱚ ᱱᱚᱝᱠᱟᱱᱟᱜ ᱫᱚ ᱵᱟᱝ ᱠᱟᱱ ᱛᱟᱞᱮᱭᱟ ᱵᱮᱯᱟᱨ ᱫᱚ᱾ ᱟᱵᱚ ᱫᱚ ᱚᱠᱟ ᱨᱮᱦᱚᱸ ᱢᱤᱥᱨᱟ ᱠᱚᱫᱚ ᱡᱟᱭᱜᱟ ᱡᱚᱢᱤ ᱨᱮᱱᱟᱜ ᱵᱷᱟᱜᱽ ᱫᱚ ᱵᱟᱵᱚᱱ ᱮᱢᱟ ᱠᱚ ᱠᱟᱱ ᱛᱟᱦᱮᱸᱫ᱾ ᱢᱟᱱᱮ ᱦᱤᱝᱥᱟᱹ ᱤᱨᱥᱟᱹ ᱛᱮᱫᱚ ᱵᱟᱝ, ᱚᱱᱟ ᱨᱮᱱᱟᱜ ᱢᱤᱫᱴᱮᱱ ᱟᱨᱚ ᱜᱟᱹᱦᱤᱨ ᱥᱟᱢᱟᱡᱤᱠ ᱵᱮᱯᱟᱨ ᱢᱮᱱᱟᱜᱼᱟ, ᱡᱟᱦᱟᱸ ᱫᱚ ᱥᱟᱹᱜᱟᱹᱭ᱾ ᱚᱱᱟ ᱥᱟᱹᱜᱟᱹᱭ ᱨᱮᱦᱚᱸ ᱛᱮᱦᱮᱧ ᱫᱷᱩᱲᱤ ᱠᱚ ᱮᱨᱟᱜ ᱠᱟᱱᱟ, ᱡᱟᱦᱟᱸ ᱫᱚ ᱦᱤᱱᱫᱩ ᱠᱚᱨᱮᱱᱟᱜ ᱢᱤᱫᱴᱮᱱ ᱯᱟᱨᱴ᱾ ᱦᱤᱱᱫᱩ ᱠᱚᱫᱚ ᱡᱮᱢᱚᱱ ᱥᱚᱢᱟᱱ ᱚᱫᱷᱤᱠᱟᱨ ᱠᱚ ᱧᱟᱢᱟ, ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱛᱚ ᱜᱮ᱾ ᱥᱤᱢᱤᱞᱟᱨᱞᱤ ᱟᱞᱮ ᱦᱚᱸ ᱡᱩᱫᱤ ᱚᱱᱟ ᱡᱟᱭᱜᱟ ᱨᱮᱢ ᱟᱹᱜᱩ ᱵᱚᱱᱟ ᱠᱚ, ᱛᱟᱦᱞᱮ ᱟᱫᱚ ᱟᱢᱟᱜ ᱥᱟᱫᱷᱤᱱ ᱚᱥᱛᱤᱛᱛᱚ ᱫᱚ ᱚᱠᱟᱨᱮ ᱛᱟᱦᱮᱸᱭᱮᱱ ᱛᱟᱢᱟ? ᱱᱚᱣᱟ ᱠᱚ ᱵᱟᱝ ᱠᱚ ᱨᱚᱲ ᱮᱫᱟ᱾ ᱩᱱᱠᱩ ᱵᱟᱝ ᱫᱚᱠᱚ ᱵᱟᱲᱟᱭ, ᱵᱟᱝ ᱫᱚ ᱵᱟᱠᱚ ᱵᱟᱲᱟᱭ, ᱵᱟᱝ ᱫᱚ ᱢᱮᱱ ᱨᱮᱱᱟᱜ ᱥᱟᱦᱚᱥ ᱵᱟᱠᱚ ᱟᱹᱭᱠᱟᱹᱣ, ᱵᱟᱝ ᱫᱚ ᱥᱟᱡᱮ ᱠᱟᱛᱮ ᱵᱟᱠᱚ ᱢᱮᱱᱟ, ᱵᱟᱝ ᱫᱚ ᱵᱤᱱ ᱵᱩᱡᱽ ᱠᱟᱛᱮ ᱵᱟᱠᱚ ᱢᱮᱱᱟ᱾ ᱦᱚᱸᱜᱼᱚ ᱱᱚᱣᱟ ᱠᱚ ᱛᱮᱦᱮᱧ ᱴᱮᱠᱱᱤᱠᱮᱞ ᱯᱨᱚᱵᱞᱮᱢ ᱦᱩᱭᱩᱜ ᱠᱟᱱ ᱛᱟᱵᱚᱱᱟ᱾ ᱟᱫᱚ ᱚᱠᱚᱭ ᱦᱚᱸ ᱱᱚᱣᱟ ᱠᱤᱱᱛᱩ ᱵᱟᱵᱚᱱ ᱢᱮᱫ ᱞᱩᱛᱩᱨᱟᱜ ᱠᱟᱱᱟ ᱡᱮ ᱵᱟᱝ, ᱟᱞᱮ ᱫᱚ ᱱᱚᱝᱠᱟᱱᱟᱜ ᱵᱟᱝ ᱠᱟᱱ ᱛᱟᱞᱮᱭᱟ, ᱠᱤᱱᱛᱩ ᱠᱟᱹᱢᱤ ᱪᱟᱞᱟᱜ ᱠᱟᱱᱟ᱾ ᱥᱤᱢᱤᱞᱟᱨᱞᱤ ᱟᱵᱚᱣᱟᱜ ᱚᱛ ᱦᱟᱥᱟ ᱠᱚ ᱡᱟᱦᱟᱸ ᱛᱮᱦᱮᱧ ᱠᱚ ᱞᱟᱹᱭᱫᱟ, ᱤᱧ ᱱᱤᱛ ᱦᱚᱸ ᱟᱹᱰᱤ ᱡᱟᱭᱜᱟ ᱨᱮ ᱫᱟᱬᱟ ᱠᱟᱛᱮ ᱤᱧ ᱧᱮᱞ ᱟᱠᱟᱫᱟ, ᱵᱤᱜᱷᱟᱹ ᱵᱤᱜᱷᱟᱹ ᱡᱟᱭᱜᱟ ᱦᱟᱹᱵᱤᱥ ᱟᱠᱟᱱᱟ, ᱫᱤᱠᱩ ᱠᱚ ᱦᱟᱛᱟᱣ ᱟᱠᱟᱫᱟ᱾ ᱦᱮᱸ, ᱱᱤᱭᱟᱹ ᱠᱚᱴᱟ ᱵᱚᱪᱷᱚᱨ, ᱱᱤᱭᱟᱹ 10, 8, 12 ᱵᱚᱪᱷᱚᱨ ᱵᱷᱤᱛᱨᱤ ᱨᱮ᱾ ᱛᱟᱦᱞᱮ ᱠᱤ ᱥᱚᱨᱠᱟᱨ ᱱᱚᱣᱟ ᱵᱟᱭ ᱵᱟᱲᱟᱭᱟ? ᱥᱮ ᱟᱵᱚᱨᱮᱱ ᱡᱚᱱᱚᱯᱨᱚᱛᱤᱱᱤᱫᱷᱤ ᱵᱟᱠᱚ ᱵᱟᱲᱟᱭᱟ? ᱠᱤᱱᱛᱩ ᱱᱚᱣᱟ ᱠᱟᱛᱷᱟ ᱵᱟᱠᱚ ᱨᱟᱠᱟᱵ ᱮᱫᱟ ᱚᱠᱚᱭ ᱦᱚᱸ᱾ ᱤᱧ ᱢᱟ ᱢᱮᱱ ᱠᱟᱛᱮ ᱪᱮᱫ ᱦᱩᱭᱩᱜᱼᱟ? ᱤᱧ ᱢᱮᱱ ᱠᱟᱛᱮ ᱦᱟᱭ ᱵᱚᱲᱚ ᱡᱳᱨ ᱦᱚᱭᱛᱳ ᱠᱳᱨᱴ ᱨᱤᱧ ᱠᱮᱥᱟ, ᱠᱳᱨᱴ ᱨᱮ ᱥᱮᱱ ᱞᱟᱹᱜᱤᱫ ᱤᱧᱟᱹᱜ ᱴᱟᱠᱟ ᱯᱚᱭᱥᱟ ᱵᱟᱹᱱᱩᱜᱼᱟ᱾ ᱛᱟᱦᱞᱮ ᱴᱟᱠᱟ ᱯᱚᱭᱥᱟ ᱵᱟᱹᱱᱩᱜ ᱠᱷᱟᱱ ᱠᱚᱭᱮᱠ ᱫᱤᱱ ᱠᱚ ᱫᱟᱹᱲ ᱵᱟᱲᱟ ᱠᱮᱫ ᱜᱤᱧ, ᱟᱵᱟᱨ ᱤᱧ ᱫᱩᱲᱩᱵ ᱛᱷᱤᱨ ᱮᱱ ᱜᱮ᱾ ᱱᱚᱜᱼᱚᱭ ᱡᱮ ᱱᱚᱜᱼᱚ ᱱᱚᱣᱟ ᱠᱚ ᱡᱟᱦᱟᱸ ᱴᱮᱠᱱᱤᱠᱮᱞ ᱯᱨᱚᱵᱞᱮᱢ, ᱚᱱᱟ ᱴᱮᱠᱱᱤᱠᱮᱞ ᱯᱨᱚᱵᱞᱮᱢ ᱠᱷᱮᱛᱨᱮ ᱛᱮᱦᱮᱧ ᱡᱮᱢᱚᱱ ᱧᱮᱞ ᱢᱮ, ᱱᱚᱣᱟ ᱡᱟᱦᱮᱨ ᱨᱮᱠᱚᱨᱰ ᱨᱮᱱᱟᱜ ᱠᱟᱛᱷᱟ ᱠᱚ ᱞᱟᱹᱭᱫᱟ᱾ ᱟᱭᱢᱟ ᱡᱟᱭᱜᱟ ᱨᱮ ᱡᱟᱦᱮᱨ ᱢᱮᱱᱟᱜ ᱛᱟᱵᱚᱱᱟ, ᱱᱤᱛᱚᱜ ᱩᱱᱠᱩ ᱟᱛᱳ ᱦᱚᱲ ᱥᱮ ᱢᱟᱹᱡᱷᱤ ᱦᱚᱲ ᱥᱮ ᱱᱟᱭᱠᱮ ᱦᱚᱲ ᱵᱟᱠᱚ ᱵᱟᱲᱟᱭᱟ ᱡᱮ ᱡᱟᱦᱮᱨ ᱨᱮᱠᱚᱨᱰ ᱦᱩᱭᱩᱜᱼᱟ᱾ ᱠᱤᱱᱛᱩ ᱚᱱᱟ ᱟᱛᱳ ᱨᱮ ᱡᱟᱦᱟᱸᱭ ᱯᱚᱧᱪᱟᱭᱮᱛ ᱢᱮᱢᱵᱟᱨ ᱢᱮᱱᱟᱭᱟ ᱥᱮ MLA ᱢᱮᱱᱟᱜ ᱠᱚᱣᱟ ᱥᱮ MP ᱠᱚ ᱢᱮᱱᱟᱜ ᱠᱚᱣᱟ, ᱱᱩᱠᱩᱣᱟᱜ ᱚᱱᱟ ᱩᱪᱤᱛ ᱠᱟᱱ ᱛᱟᱠᱚᱣᱟ, ᱚᱱᱟ ᱫᱟᱭᱵᱚᱫᱽᱫᱷᱚᱛᱟ ᱠᱟᱱ ᱛᱟᱠᱚᱣᱟ ᱡᱮ ᱵᱟᱝ, ᱱᱩᱠᱩ ᱵᱟᱠᱚ ᱵᱟᱲᱟᱭᱟ, ᱱᱚᱣᱟ ᱮᱢᱟ ᱠᱚ ᱫᱚᱨᱠᱟᱨ, ᱱᱚᱣᱟ ᱠᱚᱨᱟᱣ ᱠᱚ ᱫᱚᱨᱠᱟᱨ ᱠᱟᱱᱟ᱾ ᱩᱠᱩᱨ ᱚᱱᱟ ᱠᱚᱢᱟ ᱵᱟᱝ ᱦᱩᱭᱩᱜ ᱠᱟᱱᱟ, ᱵᱟᱝ ᱧᱮᱞᱚᱜ ᱠᱟᱱᱟ ᱢᱮᱫ ᱨᱮ᱾ ᱟᱫᱚ ᱦᱚᱸᱜᱼᱚᱭ ᱡᱮ ᱵᱟᱝ ᱧᱮᱞᱚᱜ ᱠᱟᱱᱟ, ᱚᱛᱷᱚᱪᱚ ᱡᱚᱱᱚᱯᱨᱚᱛᱤᱱᱤᱫᱷᱤ ᱢᱮᱱᱟᱜ ᱠᱚᱣᱟ, ᱚᱛᱷᱚᱪᱚ ᱵᱷᱳᱴᱟᱨ ᱦᱚᱸ ᱢᱮᱱᱟᱜ ᱠᱚᱣᱟ, ᱦᱚᱸᱜᱼᱚᱭ ᱡᱮ ᱢᱤᱫᱴᱟᱝ ᱰᱤᱯᱷᱟᱨᱮᱱᱥ ᱵᱮᱱᱟᱜ ᱠᱟᱱᱟ, ᱚᱱᱟ ᱰᱤᱯᱷᱟᱨᱮᱱᱥ ᱵᱟᱝ ᱵᱮᱱᱟᱣ ᱦᱚᱛᱮᱡ ᱛᱮᱜᱮ ᱤᱧ ᱫᱩᱧ ᱞᱟᱹᱭᱮᱫ ᱛᱟᱦᱮᱸᱫ, ᱥᱟᱱᱛᱟᱲ ᱡᱩᱫᱤ ᱟᱠᱚ ᱞᱮᱠᱟ ᱠᱟᱛᱮ ᱠᱚ ᱢᱩভᱢᱮᱱᱴ ᱠᱮᱭᱟ, ᱟᱠᱚ ᱞᱮᱠᱟ ᱠᱟᱛᱮ ᱡᱩᱫᱤ ᱡᱚᱱᱚᱯᱨᱚᱛᱤᱱᱤᱫᱷᱤ ᱠᱚ ᱵᱮᱱᱟᱣ ᱠᱮᱠᱚᱣᱟ, ᱛᱟᱦᱞᱮ ᱟᱠᱚ ᱞᱮᱠᱟ ᱠᱟᱛᱮ ᱟᱠᱚᱣᱟᱜ ᱠᱟᱛᱷᱟ ᱠᱚ ᱞᱟᱹᱭ ᱫᱟᱲᱮ ᱠᱮᱭᱟ᱾ ᱢᱟ ᱞᱟᱹᱭ ᱢᱮ᱾ ᱮᱠᱟᱞ, ᱮᱠᱟᱞ, ᱪᱚᱱᱰᱤᱪᱚᱨᱚᱱ ᱜᱚᱝᱠᱮ, ᱚᱱᱟ ᱥᱟᱶᱛᱮ ᱡᱟᱦᱟᱸ ᱞᱮᱠᱟ ᱱᱤᱛᱚᱜ ᱦᱟᱸᱜ ᱮᱱᱛᱮ ᱟᱵᱚ ᱵᱚᱱ ᱧᱮᱞᱮᱭᱟ ᱦᱟᱸᱜ, ᱵᱟᱯᱤ ᱫᱟ ᱡᱟᱦᱟᱸ ᱞᱮᱠᱟ ᱱᱤᱛ ᱨᱟᱡᱽᱱᱤᱛᱤ ᱨᱮ ᱟᱬᱜᱚᱱ ᱠᱟᱱᱟᱭ, ᱩᱱᱤ ᱡᱟᱦᱟᱸ ᱞᱮᱠᱟ ᱦᱚᱲ ᱴᱷᱮᱱᱮ ᱪᱟᱞᱟᱜ ᱠᱟᱱᱟᱭ, ᱪᱮᱫ ᱮᱢ ᱢᱚᱱᱮᱭᱟ? ᱵᱟᱝ, ᱵᱟᱯᱤᱭᱟᱜ ᱪᱤᱱᱛᱟᱹ ᱵᱷᱟᱵᱽᱱᱟ ᱵᱷᱟᱹᱜᱤ, ᱤᱧᱦᱚᱸ ᱢᱤᱫ ᱵᱟᱨ ᱤᱭᱟᱹᱧ ᱧᱮᱞ ᱟᱠᱟᱫ ᱛᱟᱭ ᱜᱮᱭᱟ, ᱠᱤᱱᱛᱩ ᱢᱤᱫᱴᱟᱝ ᱡᱤᱱᱤᱥ ᱟᱞᱚ ᱦᱤᱲᱤᱧᱚᱜ ᱢᱟ, ᱤᱧ ᱛᱤᱦᱤᱧ ᱡᱟᱦᱟᱸ ᱞᱮᱠᱟ ᱢᱤᱱᱟᱹᱧᱟ, ᱟᱜᱟᱢᱤ ᱫᱤᱱ ᱦᱚᱸ ᱱᱚᱝᱠᱟ ᱜᱤᱧ ᱛᱟᱦᱮᱱ ᱢᱟ, ᱡᱩᱫᱤ ᱡᱚᱱᱚᱯᱨᱚᱛᱤᱱᱤᱫᱷᱤᱧ ᱵᱮᱱᱟᱜ ᱠᱷᱟᱱ, ᱱᱚᱣᱟ ᱫᱤᱥ ᱦᱩᱫᱤᱥ ᱡᱩᱫᱤ ᱫᱤᱥᱟᱹ ᱛᱟᱦᱮᱱᱟ ᱟᱨ ᱱᱚᱣᱟ ᱜᱮᱭᱟᱱ ᱜᱮ ᱡᱩᱫᱤ ᱟᱫᱚᱜᱼᱟ, ᱛᱟᱦᱞᱮ ᱟᱫᱚ ᱞᱟᱵᱷ ᱫᱚ ᱪᱮᱫ ᱦᱚᱸ ᱵᱟᱝ ᱦᱩᱭᱩᱜᱼᱟ᱾ ᱛᱤᱦᱤᱧ ᱡᱮᱢᱚᱱ ᱟᱡ ᱡᱟᱦᱟᱸᱭ ᱩᱭᱦᱟᱹᱨ ᱠᱟᱛᱮ, ᱵᱤᱪᱟᱹᱨ ᱠᱟᱛᱮ ᱠᱟᱹᱢᱤ ᱨᱮ ᱟᱬᱜᱚᱜ ᱠᱟᱱᱟᱭ, ᱯᱷᱮᱰᱚᱜ ᱠᱟᱱᱟᱭ, ᱢᱮᱱᱫᱟᱭ, ᱚᱱᱟ ᱫᱚ ᱪᱤᱠᱟᱹ ᱦᱩᱭᱩᱜ ᱛᱟᱢᱟ? ᱟᱢ ᱫᱚ ᱤᱢᱯᱞᱤᱢᱮᱱᱴ ᱦᱩᱭᱩᱜ ᱛᱟᱢᱟ᱾ ᱟᱫᱚ ᱤᱧ ᱢᱤᱫᱴᱮᱱ ᱡᱤᱱᱤᱥ ᱵᱚᱦᱩ ᱦᱚᱲᱟᱜ ᱠᱷᱮᱛᱨᱚ ᱨᱮᱧ ᱧᱮᱞ ᱠᱟᱫᱟ, ᱱᱚᱣᱟ ᱟᱵᱚᱣᱟᱜ ᱪᱟᱨᱤᱛᱨᱤᱠ ᱵᱷᱟᱵᱮᱧ ᱧᱮᱞ ᱠᱟᱜᱼᱟ᱾ ᱛᱤᱦᱤᱧ ᱟᱢ ᱫᱮᱵᱟᱥᱤᱥ, ᱟᱢ ᱡᱟᱦᱟᱸ ᱞᱮᱠᱟ ᱜᱮ ᱚᱞ ᱯᱟᱲᱦᱟᱣᱮᱢ ᱥᱮᱬᱟ ᱟᱠᱟᱫᱟ, ᱡᱟᱦᱟᱸ ᱞᱮᱠᱟ ᱜᱮ ᱪᱟᱥ ᱱᱟᱞᱦᱟ ᱠᱟᱛᱮᱢ ᱟᱹᱥᱩᱞᱚᱜ ᱠᱟᱱᱟ, ᱴᱷᱤᱠ ᱜᱮᱭᱟ᱾ ᱛᱤᱦᱤᱧ ᱟᱢᱟᱜ ᱢᱤᱫᱴᱟᱝ ᱞᱤᱵᱷᱤᱝ ᱚᱯᱷ ᱥᱴᱮᱱᱰᱟᱨᱰ, ᱟᱢᱟᱜ ᱢᱤᱫᱴᱟᱝ ᱛᱷᱤᱝᱠᱤᱝ ᱛᱤᱦᱤᱧ ᱢᱤᱫᱴᱟᱝ ᱞᱮᱵᱮᱞ ᱨᱮ ᱢᱮᱱᱟᱜ ᱛᱟᱢᱟ᱾ ᱮᱨᱯᱚᱨᱮ ᱡᱚᱠᱷᱚᱱ ᱜᱮ ᱜᱟᱯᱟ ᱟᱢ ᱦᱚᱭᱛᱳ ᱞᱟᱠᱷ ᱴᱟᱠᱟ ᱨᱮᱱᱟᱜ ᱢᱟᱥᱮ ᱪᱟᱹᱠᱨᱤᱢ ᱧᱟᱢᱟ, ᱢᱟᱥᱮ ᱞᱟᱠᱷ ᱴᱟᱠᱟ ᱵᱮᱛᱚᱱᱮᱢ ᱧᱟᱢᱟ, ᱛᱚᱠᱷᱚᱱ ᱟᱢ ᱫᱚ ᱠᱤᱱᱛᱩ ᱰᱟᱭᱨᱮᱠᱴ ᱢᱟᱱᱮ 80-90 ᱫᱚ ᱵᱟᱝ, ᱮᱠᱫᱚᱢ ᱦᱚᱭᱛᱳ 1000 ᱰᱤᱜᱽᱨᱤ ᱤᱭᱟᱹᱛᱮᱢ ᱠᱚᱱᱵᱷᱟᱨᱴ ᱮᱱ ᱜᱮ᱾ ᱮᱠᱫᱚᱢ ᱡᱟᱹᱛᱤ ᱥᱚᱢᱟᱡᱽ ᱟᱫᱚ ᱡᱚᱛᱚ ᱫᱮᱭᱟ ᱠᱟᱛᱮ, ᱪᱩᱞᱟᱭᱡᱟᱠ ᱠᱟᱛᱮ ᱟᱢ ᱫᱚ ᱟᱢ ᱞᱮᱠᱟᱢ ᱪᱟᱞᱟᱜ ᱠᱟᱱᱟ᱾ ᱥᱤᱢᱤᱞᱟᱨᱞᱤ, ᱛᱤᱦᱤᱧ ᱡᱟᱦᱟᱸᱭ ᱠᱚ ᱟᱵᱚᱨᱮᱱ ᱱᱮᱛᱟ ᱢᱚᱱᱛᱨᱤ ᱠᱚᱠᱚ ᱞᱟᱹᱞᱟᱹᱭ ᱠᱟᱱᱟ ᱥᱮᱠᱚ ᱱᱮᱛᱟᱜ ᱞᱟᱹᱜᱤᱫᱚᱜ ᱠᱟᱱᱟ, ᱨᱟᱡᱽᱱᱤᱛᱤ ᱞᱟᱹᱜᱤᱫᱚᱜ ᱠᱟᱱᱟ ᱠᱚ, ᱱᱩᱠᱩ ᱦᱚᱸ ᱚᱱᱟ ᱠᱚ ᱦᱤᱲᱤᱧᱟ᱾ ᱤᱧᱟᱹᱜ ᱢᱮᱱ ᱫᱚ ᱦᱚᱸᱜᱼᱚ ᱱᱚᱰᱮ ᱡᱮ ᱤᱧ ᱪᱮᱫ ᱪᱮᱫ ᱠᱟᱹᱢᱤᱭᱟᱹᱧ, ᱱᱚᱣᱟ ᱤᱧ ᱯᱨᱚᱡᱮᱠᱴ ᱵᱮᱱᱟᱣ ᱦᱩᱭᱩᱜ ᱛᱤᱧᱟᱹ᱾ ᱛᱤᱦᱤᱧ ᱡᱟᱦᱟᱸᱧ ᱢᱮᱛᱟ ᱠᱚ ᱠᱟᱱᱟ ᱵᱷᱳᱴᱟᱨ ᱠᱚ, ᱚᱱᱟ ᱤᱧ ᱤᱢᱯᱞᱤᱢᱮᱱᱴ ᱠᱟᱛᱮ ᱩᱫᱩᱜ ᱟᱠᱚ ᱦᱩᱭᱩᱜ ᱛᱤᱧᱟᱹ ᱡᱮ ᱟᱯᱮ ᱟᱛᱳ ᱨᱮ ᱢᱤᱫᱴᱟᱝ ᱯᱩᱠᱷᱨᱤᱧ ᱵᱮᱱᱟᱣᱟ, ᱛᱚ ᱚᱱᱟ ᱯᱩᱠᱷᱨᱤ ᱫᱚ ᱫᱟᱲᱮ ᱠᱟᱛᱮ ᱤᱧ ᱵᱮᱱᱟᱣᱟ᱾ ᱱᱚᱣᱟ ᱠᱚ ᱦᱤᱲᱤᱧᱟ᱾ ᱟᱫᱚ ᱥᱟᱡᱤ ᱛᱮᱠᱚ ᱦᱤᱲᱤᱧ ᱟᱨ ᱢᱟᱱᱮ ᱵᱟᱝ ᱫᱤᱥᱟᱹ ᱛᱮᱠᱚ ᱦᱤᱲᱤᱧ, ᱱᱚᱣᱟ ᱫᱚ ᱟᱠᱚᱣᱟᱜ ᱯᱟᱨᱥᱚᱱᱟᱞ ᱢᱮᱴᱟᱨ᱾ ᱛᱚᱵᱮ ᱦᱤᱲᱤᱧᱟᱠᱚ ᱵᱮᱥᱤᱨ ᱵᱷᱟᱜᱽ ᱠᱷᱮᱛᱨᱮ ᱜᱮ, ᱱᱚᱝᱠᱟ ᱤᱧ ᱧᱮᱞ ᱟᱠᱟᱫᱼᱟ᱾ ᱵᱟᱯᱤ ᱠᱚᱨᱟᱣ ᱫᱚ ᱱᱚᱣᱟ ᱫᱚ ᱵᱷᱟᱹᱜᱤ, ᱩᱱᱤᱭᱟᱜ ᱨᱚᱲ ᱠᱚ, ᱜᱟᱞᱢᱟᱨᱟᱣ ᱠᱚ, ᱡᱮᱦᱮᱛᱩ ᱥᱤᱠᱠᱷᱤᱛᱚ ᱦᱚᱲ ᱠᱟᱱᱟᱭ, ᱵᱷᱟᱹᱜᱤ ᱜᱮᱭᱟ᱾ ᱪᱚᱞᱚ ᱮᱱᱠᱷᱟᱱ, ᱱᱤᱛᱚᱜᱟᱜ ᱥᱤᱪᱩᱭᱮᱥᱚᱱ ᱨᱮ ᱚᱠᱚᱭ ᱢᱟᱱᱮ ᱫᱟᱲᱮᱜ ᱞᱮᱠᱟᱢ ᱴᱷᱟᱹᱣᱠᱟᱹᱭᱮᱫᱟ? ᱠᱟᱹᱢᱤ ᱦᱚᱨᱟ ᱚᱠᱚᱭᱟᱜ ᱵᱮᱥ ᱞᱮᱠᱟᱢ ᱵᱩᱡᱷᱟᱹᱣ ᱮᱫᱟ? ᱚᱠᱚᱭ ᱥᱚᱨᱠᱟᱨᱟᱜ? ᱤᱧ ᱛᱚᱧ ᱢᱮᱛᱟᱜ ᱢᱮ, ᱟᱵᱚ ᱫᱤᱥᱚᱢ ᱨᱮ ᱵᱟᱨᱭᱟ ᱡᱤᱱᱤᱥ ᱱᱤᱛ ᱦᱚᱸ ᱵᱟᱝ ᱴᱷᱤᱠ ᱪᱟᱞᱩᱜ ᱠᱟᱱᱟ᱾ ᱢᱤᱫᱴᱟᱝ ᱦᱩᱭᱩᱜ ᱠᱟᱱ ᱛᱟᱢᱟ EVM, EVM vote, ᱡᱟᱱᱛᱨᱤᱠ ᱵᱮᱯᱟᱨ ᱛᱚ, ᱡᱟᱱᱛᱨᱤᱠ ᱵᱷᱳᱴ ᱫᱚ ᱵᱟᱝ ᱵᱷᱟᱹᱜᱤᱭᱟ, ᱰᱟᱭᱨᱮᱠᱴ ᱵᱷᱳᱴ ᱮᱢᱚᱜ ᱵᱷᱟᱹᱜᱤᱭᱟ᱾ ᱤᱧ ᱫᱚ ᱚᱱᱟ ᱫᱚ ᱵᱮᱞᱚᱴ ᱯᱮᱯᱟᱨ ᱵᱷᱳᱴ ᱜᱤᱧ ᱠᱩᱥᱤᱭᱟᱜᱼᱟ, ᱢᱤᱫ ᱱᱚᱢᱵᱚᱨ ᱠᱟᱛᱷᱟ᱾ ᱫᱚᱥᱟᱨ ᱱᱚᱢᱵᱚᱨ ᱠᱟᱛᱷᱟ ᱦᱩᱭᱩᱜ ᱠᱟᱱᱟ, ᱵᱷᱳᱴᱟᱨ ᱠᱚ ᱱᱤᱛ ᱦᱚᱸ ᱪᱮᱛᱚᱱᱟ ᱵᱟᱹᱱᱩᱜ ᱦᱚᱛᱮᱡ ᱛᱮ, ᱵᱷᱳᱴ ᱠᱤᱨᱤᱧ ᱟᱹᱠᱷᱨᱤᱧᱚᱜ ᱦᱚᱛᱮᱡ ᱛᱮ ᱞᱟᱹᱭ ᱫᱚ ᱟᱹᱰᱤ ᱢᱩᱥᱠᱤᱞ ᱜᱮᱭᱟ᱾ ᱛᱤᱦᱤᱧ ᱧᱤᱫᱟᱹ, ᱛᱤᱦᱤᱧ ᱦᱟᱹᱵᱤᱡ ᱡᱟᱦᱟᱸᱭ ᱦᱚᱲᱮᱢ ᱧᱮᱞᱮ ᱠᱟᱱᱟ, ᱩᱱᱤ ᱠᱤᱪᱷᱩ ᱵᱮᱯᱟᱨ ᱱᱤᱭᱮ ᱪᱤᱱᱛᱟᱹ ᱵᱷᱟᱵᱽᱱᱟᱭᱮᱫᱟ, ᱜᱟᱯᱟ ᱵᱷᱳᱴ, ᱜᱟᱯᱟ ᱛᱤᱦᱤᱧ ᱧᱤᱫᱟᱹ ᱛᱮᱜᱮ ᱩᱱᱤ ᱯᱟᱞᱴᱟᱜᱼᱟ᱾ ᱡᱮᱦᱮᱛᱩ ᱟᱵᱚᱨᱮᱱ ᱵᱷᱳᱴᱟᱨ ᱫᱚᱠᱚ ᱠᱤᱨᱤᱧ ᱟᱹᱠᱷᱨᱤᱧᱚᱜᱼᱟ᱾ ᱚᱱᱟ ᱠᱤᱨᱤᱧ ᱟᱹᱠᱷᱨᱤᱧ ᱵᱚᱱᱫᱚ ᱟᱨ EVM ᱵᱚᱱᱫᱚ, ᱱᱚᱣᱟ ᱵᱟᱨᱭᱟ ᱡᱤᱱᱤᱥ ᱵᱟᱝ ᱵᱚᱱᱫᱚ ᱠᱷᱟᱱ ᱥᱮᱵᱷᱟᱵᱮ ᱠᱮᱞᱠᱩᱞᱮᱥᱚᱱ ᱠᱟᱛᱮ ᱞᱟᱹᱭ ᱫᱚ ᱟᱹᱰᱤ ᱠᱚᱴᱷᱤᱱ ᱜᱮᱭᱟ ᱤᱧ ᱯᱚᱠᱠᱷᱮ ᱫᱚ᱾ ᱠᱮᱱᱚ ᱤᱧ ᱦᱚᱸ ᱠᱤᱪᱷᱩᱴᱟ ᱫᱚ ᱨᱟᱡᱽᱱᱤᱛᱤᱧ ᱠᱚᱨᱟᱣ ᱜᱮᱭᱟ, ᱠᱤᱪᱷᱩᱴᱟ ᱫᱚ ᱪᱮᱫᱟᱜ, 100% ᱤᱧ ᱠᱚᱨᱟᱣᱟ᱾ ᱡᱮᱦᱮᱛᱩ ᱤᱧ ᱱᱚᱣᱟ ᱵᱷᱟᱨᱚᱛ ᱫᱤᱥᱚᱢ ᱨᱮᱱ ᱱᱟᱜᱚᱨᱤᱠ ᱠᱟᱹᱱᱟᱹᱧ, ᱢᱤᱫᱴᱮᱱ ᱵᱷᱳᱴᱟᱨ ᱠᱟᱹᱱᱟᱹᱧ, ᱤᱧᱟᱹᱜ ᱱᱚᱣᱟ ᱜᱚᱱᱚᱛᱚᱱᱛᱨᱚ ᱫᱤᱥᱚᱢ ᱨᱮ ᱚᱫᱷᱤᱠᱟᱨ ᱢᱮᱱᱟᱜ ᱛᱤᱧᱟᱹ᱾ ᱛᱚ ᱵᱷᱳᱴ ᱫᱚ ᱡᱟᱦᱟᱸᱭ ᱡᱟᱦᱟᱸ ᱨᱮᱠᱚ ᱮᱢ ᱦᱚᱪᱚ, ᱠᱤᱱᱛᱩ ᱨᱟᱡᱽᱱᱤᱛᱤ ᱫᱚ ᱰᱟᱭᱨᱮᱠᱴ ᱜᱮᱵᱚᱱ ᱠᱚᱨᱟᱣ ᱮᱫᱟ ᱡᱚᱛᱚ ᱦᱚᱲ᱾ ᱟᱭᱢᱟ ᱥᱚᱝᱜᱚᱴᱷᱚᱱ ᱠᱚᱠᱚ ᱞᱟᱹᱭᱟ, "ᱟᱞᱮ ᱫᱚ ᱱᱚᱱ ᱯᱚᱞᱤᱴᱤᱠᱮᱞ ᱫᱚᱞ ᱠᱟᱱᱟᱞᱮ᱾" ᱱᱚᱱ ᱯᱚᱞᱤᱴᱤᱠᱮᱞ ᱢᱮᱱᱛᱮ ᱱᱚᱣᱟ ᱜᱚᱱᱚᱛᱚᱱᱛᱨᱚ ᱫᱤᱥᱚᱢ ᱨᱮᱫᱚ ᱪᱮᱫ ᱦᱚᱸ ᱵᱟᱹᱱᱩᱜᱼᱟ ᱟᱨ ᱵᱟᱝ ᱦᱩᱭ ᱫᱟᱲᱮᱭᱟᱜᱼᱟ᱾ ᱡᱟᱦᱟᱸᱭ ᱠᱚᱠᱚ ᱢᱮᱱᱟ, ᱱᱩᱠᱩ ᱫᱚ ᱦᱚᱲ ᱠᱚ ᱵᱤᱵᱷᱨᱟᱱᱛᱤᱭᱮᱫ ᱠᱚᱣᱟ ᱟᱨ ᱦᱚᱲ ᱮᱲᱮ ᱰᱟᱦᱟᱨ ᱨᱮᱠᱚ ᱰᱩᱨᱤᱭᱟᱹᱣᱮᱫ ᱠᱚᱣᱟ, ᱱᱚᱝᱠᱟ ᱤᱧ ᱫᱩᱧ ᱢᱚᱱᱮᱭᱟ᱾ ᱪᱮᱫᱟᱜ ᱱᱟ ᱤᱧ ᱡᱮᱦᱮᱛᱩ ᱵᱷᱳᱴᱟᱨ ᱠᱟᱹᱱᱟᱹᱧ, ᱤᱧ ᱡᱮᱦᱮᱛᱩ ᱵᱷᱳᱴ ᱤᱧ ᱮᱢ ᱮᱫᱟ, ᱤᱧ ᱡᱮᱦᱮᱛᱩ ᱥᱚᱨᱠᱟᱨ ᱤᱧ ᱵᱷᱳᱜᱽ ᱮᱫᱟ, ᱤᱧ ᱡᱮᱦᱮᱛᱩ ᱥᱚᱨᱠᱟᱨ ᱥᱟᱶ ᱤᱧᱟᱹᱜ ᱰᱟᱭᱨᱮᱠᱴ, ᱯᱨᱚᱛᱛᱚᱠᱠᱷᱚ, ᱚᱯᱨᱚᱛᱛᱚᱠᱠᱷᱚ, ᱢᱟᱱᱮ ᱰᱟᱭᱨᱮᱠᱴ ᱤᱱᱰᱟᱭᱨᱮᱠᱴ ᱥᱚᱢᱯᱚᱨᱠᱚ ᱢᱮᱱᱟᱜ ᱛᱤᱧᱟᱹ, ᱛᱟᱦᱞᱮ ᱤᱧ ᱫᱚ ᱱᱤᱥᱪᱚᱭᱤᱧ ᱨᱟᱡᱽᱱᱤᱛᱤᱭᱮᱫ ᱜᱮᱭᱟ, ᱛᱟᱛᱮ ᱡᱟᱦᱟᱸᱭ ᱫᱚᱞ ᱜᱤᱧ ᱠᱩᱥᱤᱭᱟᱜ᱾ ᱟᱫᱚ ᱞᱟᱹᱭᱟᱠᱚ ᱨᱟᱡᱽᱱᱤᱛᱤ ᱫᱚᱞ ᱫᱚ ᱵᱟᱝ ᱠᱟᱱᱟ, ᱨᱟᱡᱽᱱᱤᱛᱤ ᱥᱟᱶ ᱠᱳᱱᱳ ᱥᱟᱹᱜᱟᱹᱭ ᱵᱟᱹᱱᱩᱜᱼᱟ᱾ ᱱᱚᱣᱟ ᱫᱚ ᱮᱲᱮ ᱠᱟᱛᱷᱟ ᱠᱟᱱᱟ ᱟᱨ ᱪᱮᱫ᱾ ᱛᱟᱦᱞᱮ ᱟᱢ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱛᱷᱟᱢ ᱞᱟᱹᱭ ᱮᱫᱟ? ᱵᱟᱝ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ, ᱟᱭᱢᱟ ᱥᱚᱝᱜᱚᱴᱷᱚᱱ ᱢᱮᱱᱟᱜ ᱛᱟᱵᱚᱱᱟ, ᱤᱧ ᱧᱩᱛᱩᱢ ᱵᱟᱹᱧ ᱞᱟᱹᱭᱮᱫ ᱛᱟᱠᱚᱣᱟ, ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ ᱡᱮ ᱟᱭᱢᱟ ᱦᱩᱫᱟᱹ ᱦᱩᱫᱟᱹ ᱥᱚᱝᱜᱚᱴᱷᱚᱱ ᱢᱮᱱᱟᱜ ᱠᱚᱣᱟ ᱡᱮ ᱟᱞᱮ ᱫᱚ ᱨᱟᱡᱽᱱᱤᱛᱤ ᱥᱟᱶ ᱫᱚ ᱠᱳᱱᱳ ᱥᱟᱹᱜᱟᱹᱭ ᱵᱟᱹᱱᱩᱜ ᱛᱟᱞᱮᱭᱟ, ᱚᱛᱷᱚᱪᱚ ᱩᱱᱠᱩ ᱜᱮ, ᱩᱱᱠᱩ ᱨᱮᱱ ᱯᱨᱮᱥᱤᱰᱮᱱᱴ, ᱥᱮᱠᱨᱮᱴᱟᱨᱤ ᱥᱮ ᱡᱟᱦᱟᱸ ᱡᱟᱦᱟᱸ ᱯᱳᱥᱴ ᱠᱚ ᱢᱮᱱᱟᱜᱼᱟ, ᱩᱱᱠᱩ ᱡᱚᱛᱚ ᱜᱮ ᱛᱚ ᱵᱷᱳᱴ ᱫᱚᱠᱚ ᱮᱢ ᱮᱫᱟ᱾ ᱥᱮ ᱩᱱᱠᱩ ᱫᱚᱠᱚ ᱢᱮᱱᱫᱟ, "ᱟᱞᱮ ᱫᱚ ᱱᱳ ᱵᱷᱳᱴᱟᱨ ᱠᱟᱱᱟᱞᱮ, ᱵᱷᱟᱨᱚᱛ ᱫᱤᱥᱚᱢ ᱨᱮᱞᱮ ᱛᱟᱦᱮᱱᱟ, ᱟᱞᱮ ᱫᱚ ᱵᱷᱳᱴ ᱵᱟᱞᱮ ᱮᱢᱟ, ᱟᱞᱮ ᱫᱚ ᱱᱚᱣᱟ ᱱᱟᱜᱚᱨᱤᱠᱚᱛᱛᱚ ᱞᱮ ᱟᱲᱟᱜ ᱜᱤᱰᱤ ᱠᱟᱜᱼᱟ", ᱱᱚᱝᱠᱟ ᱠᱚ ᱢᱮᱱᱫᱟ ᱠᱤ? ᱛᱟᱨ ᱢᱟᱱᱮ ᱵᱷᱳᱴ ᱮ ᱮᱢ ᱮᱫᱟ, ᱛᱟᱨ ᱢᱟᱱᱮ ᱰᱟᱭᱨᱮᱠᱴ ᱨᱟᱡᱽᱱᱤᱛᱤ ᱜᱮᱢ ᱠᱚᱨᱟᱣ ᱮᱫᱟ, ᱛᱟᱛᱮ ᱡᱟᱦᱟᱸᱭ ᱜᱮᱢ ᱥᱟᱯᱳᱨᱴᱟᱭ᱾ ᱤᱧ ᱦᱚᱸ ᱡᱟᱦᱟᱸᱭ ᱜᱮᱧ ᱥᱟᱯᱳᱨᱴᱟᱭ, ᱠᱤᱱᱛᱩᱧ ᱨᱟᱡᱽᱱᱤᱛᱤᱭᱮᱫᱟ, ᱚᱛᱷᱚᱪᱚ ᱢᱚᱪᱟᱛᱤᱧ ᱢᱮᱱᱫᱟ ᱤᱧ ᱫᱚ ᱵᱟᱹᱧ ᱨᱟᱡᱽᱱᱤᱛᱤᱭᱟ᱾ ᱱᱚᱜᱼᱚ ᱱᱚᱣᱟ ᱡᱤᱱᱤᱥᱴᱟ ᱫᱚ ᱫᱤᱪᱟᱨᱤᱛᱟ ᱦᱩᱭᱩᱜ ᱠᱟᱱᱟ ᱥᱚᱢᱟᱡᱽ ᱪᱮᱛᱟᱱ ᱨᱮ᱾ ᱮᱠᱟᱞ᱾ ᱮᱱᱠᱷᱟᱱ ᱟᱢ ᱯᱟᱨᱥᱚᱱᱟᱞᱤ, ᱢᱟᱱᱮ, ᱚᱠᱚᱭ ᱥᱚᱨᱠᱟᱨᱮᱢ ᱠᱩᱥᱤᱭᱟᱭ ᱠᱟᱱᱟ? ᱥᱟᱹᱨᱤ ᱠᱟᱛᱷᱟ ᱢᱮᱱᱛᱮ, ᱤᱧ ᱫᱚ ᱱᱚᱣᱟ ᱫᱤᱥᱚᱢ ᱨᱮ ᱡᱟᱦᱟᱸᱭ ᱱᱤᱛᱚᱜ ᱠᱚ ᱨᱟᱡᱽᱱᱤᱛᱤᱜ ᱠᱟᱱᱟ, ᱱᱩᱠᱩ ᱪᱮᱛᱟᱱ ᱨᱮᱫᱚ ᱤᱧᱟᱹᱜ ᱠᱩᱥᱤ ᱫᱚ, ᱤᱧ ᱫᱩᱧ ᱚᱠᱩᱥᱤ ᱜᱮᱭᱟ ᱟᱨ ᱪᱮᱫ᱾ ᱱᱚᱝᱠᱟ ᱨᱟᱡᱽᱱᱤᱛᱤ ᱫᱚ ᱦᱩᱭᱩᱜ ᱩᱪᱤᱛ ᱵᱟᱝ ᱠᱟᱱᱟ᱾ ᱠᱮᱱᱚ ᱠᱤ ᱢᱟᱹᱱᱢᱤ ᱫᱚ ᱢᱤᱫ ᱫᱷᱟᱣ ᱜᱮᱠᱚ ᱡᱚᱱᱢᱚᱜᱼᱟ ᱟᱨ ᱢᱤᱫ ᱫᱷᱟᱣ ᱜᱮᱠᱚ ᱠᱟᱹᱢᱤ ᱦᱚᱴᱚ ᱠᱟᱜᱼᱟ ᱱᱚᱣᱟ ᱡᱟᱹᱛᱤ ᱫᱷᱚᱨᱚᱢ ᱥᱚᱢᱟᱡᱽ ᱞᱟᱹᱜᱤᱫ ᱫᱚ᱾ ᱚᱛᱚᱮᱵ ᱚᱱᱠᱟᱱ ᱠᱟᱹᱢᱤ ᱠᱟᱹᱢᱤᱜ ᱢᱟ ᱡᱟᱦᱟᱸ ᱠᱟᱹᱢᱤ ᱨᱮᱫᱚ ᱯᱟᱨᱢᱟᱱᱮᱱᱴᱞᱤ ᱛᱟᱦᱮᱱᱟ ᱟᱨ ᱜᱚᱴᱷᱚᱱ ᱢᱩᱞᱚᱠ ᱠᱟᱹᱢᱤᱜ ᱢᱟ, ᱫᱷᱚᱝᱥᱟᱛᱢᱚᱠ ᱫᱚ ᱟᱞᱚ ᱠᱟᱹᱢᱤᱜ ᱢᱟ᱾ ᱛᱤᱦᱤᱧ ᱤᱧ ᱢᱟ ᱚᱱᱟ ᱯᱨᱚᱛᱷᱚᱢ ᱨᱮᱜᱮᱧ ᱢᱮᱱ ᱠᱮᱫᱟ, ᱱᱤᱛ ᱦᱚᱸ ᱟᱨᱤᱧ ᱨᱤᱯᱤᱴ ᱟᱢ ᱠᱟᱱᱟ, ᱪᱟᱹᱠᱨᱤ ᱵᱟᱹᱠᱨᱤ ᱫᱚ ᱧᱟᱢᱚᱜ ᱟᱨ ᱵᱟᱝ ᱧᱟᱢᱚᱜ, ᱢᱟᱱᱮ ᱡᱚᱛᱚ ᱱᱟᱜᱚᱨᱤᱠ ᱠᱚᱜᱮ ᱥᱩᱥᱤᱠᱠᱷᱤᱛᱚ ᱠᱚ ᱦᱩᱭ ᱞᱮᱱᱠᱷᱟᱱ ᱵᱷᱟᱹᱜᱤ ᱦᱩᱭᱩᱜᱼᱟ᱾ ᱢᱮᱱᱠᱷᱟᱱ ᱛᱤᱦᱤᱧ ᱡᱮ ᱦᱚᱸᱜᱼᱚᱭ ᱢᱩᱞ ᱡᱟᱭᱜᱟ ᱨᱮᱜᱮ ᱟᱜᱷᱟᱛ ᱠᱚ ᱦᱟᱛᱟᱣ ᱠᱟᱫᱟ, ᱦᱳᱥᱴᱮᱞ ᱠᱚ ᱵᱚᱱᱫᱚ ᱟᱠᱟᱱᱟ, ᱯᱟᱲᱦᱟᱣ ᱨᱮᱱᱟᱜ ᱡᱟᱦᱟᱸ ᱥᱴᱮᱱᱰᱟᱨᱰ ᱚᱱᱟ ᱰᱟᱣᱩᱱ ᱟᱠᱟᱱᱟ, ᱱᱚᱣᱟ ᱠᱚᱫᱚ ᱤᱧ ᱫᱩᱧ ᱢᱚᱱᱮᱭᱟ ᱡᱮ ᱟᱨ ᱮᱠᱴᱩ ᱩᱱᱱᱚᱛᱚ ᱦᱩᱭᱩᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱚᱱᱠᱟ ᱵᱟᱝ ᱦᱩᱭᱩᱜ ᱠᱟᱱᱟ᱾ ᱛᱤᱦᱤᱧ ᱰᱤᱵᱷᱟᱭᱰᱮᱰ ᱮᱱᱟ ᱵᱚᱱ, ᱢᱟᱱᱮ ᱟᱛᱳ ᱡᱟᱦᱟᱸ ᱥᱚᱨᱠᱟᱨᱤ ᱥᱠᱩᱞ ᱠᱚ, ᱛᱤᱦᱤᱧ ᱥᱚᱨᱠᱟᱨᱤ ᱥᱠᱩᱞ ᱨᱮᱱᱟᱜ ᱯᱚᱨᱤᱠᱟᱴᱷᱟᱢᱳ ᱟᱹᱰᱤ ᱵᱟᱹᱲᱤᱡ ᱠᱟᱱᱟ᱾ ᱱᱚᱣᱟ ᱫᱚ ᱦᱩᱭᱩᱜ ᱫᱚᱨᱠᱟᱨ ᱵᱟᱝ ᱠᱟᱱᱟ᱾ ᱵᱤᱥᱮᱥ ᱠᱚᱨᱮ ᱥᱟᱥᱛᱷᱚ, ᱥᱤᱠᱠᱷᱟ ᱠᱷᱮᱛᱨᱚ, ᱱᱚᱣᱟ ᱠᱚ ᱠᱤᱪᱷᱩ ᱠᱚᱨᱢᱚᱥᱚᱝᱥᱛᱷᱟᱱ, ᱱᱚᱜᱼᱚ ᱱᱚᱣᱟ ᱠᱚ ᱠᱷᱮᱛᱨᱚ ᱨᱮᱫᱚ ᱟᱨᱚ ᱥᱴᱨᱚᱝ ᱥᱴᱮᱯ ᱦᱟᱛᱟᱣ ᱫᱚᱨᱠᱟᱨ ᱠᱟᱱᱟ ᱢᱮᱱᱛᱮ ᱤᱧ ᱫᱩᱧ ᱢᱚᱱᱮᱭᱟ ᱟᱨ ᱪᱮᱫ᱾ ᱟᱨ ᱤᱧ ᱚᱠᱚᱭ ᱥᱚᱨᱠᱟᱨᱤᱧ ᱠᱩᱥᱤᱭᱟᱭᱟ ᱥᱮ ᱚᱠᱚᱭ ᱫᱚᱞᱤᱧ ᱠᱩᱥᱤᱭᱟᱭᱟ, ᱱᱚᱣᱟ ᱫᱚ ᱮᱠᱫᱚᱢ ᱮᱠᱟᱱᱛᱚ ᱯᱟᱨᱥᱚᱱᱟᱞ ᱢᱮᱴᱟᱨ ᱠᱟᱱᱟ, ᱛᱤᱦᱤᱧ ᱫᱚ ᱵᱟᱹᱧ ᱞᱟᱹᱭ ᱟᱢᱟ᱾ ᱴᱷᱤᱠ ᱟᱪᱷᱮ? ᱪᱮᱫᱟᱜ ᱱᱚᱣᱟ ᱠᱤᱪᱷᱩᱴᱟ ᱫᱚ ᱯᱟᱨᱥᱚᱱᱟᱞ ᱛᱟᱦᱮᱸ ᱫᱚᱨᱠᱟᱨ ᱠᱟᱱᱟ, ᱵᱟᱝᱠᱷᱟᱱ ᱫᱚ ᱡᱚᱛᱚᱣᱟᱜ ᱪᱚᱞᱚ, ᱮᱠᱟᱞ᱾ ᱥᱟᱨ ᱥᱟᱹᱜᱩᱱ ᱫᱚ ᱵᱟᱝ ᱫᱤᱥᱚᱢ ᱦᱚᱲ ᱠᱚ ᱟᱯᱮ ᱠᱚ ᱤᱫᱤ ᱠᱟᱛᱮ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱵᱚᱱ ᱯᱨᱳᱜᱨᱟᱢᱟ, ᱛᱤᱱᱟᱹᱜ ᱜᱮ ᱱᱚᱣᱟ ᱤᱞᱮᱠᱥᱚᱱ ᱥᱟᱢᱟᱝ ᱨᱮ ᱦᱤᱡᱩᱜ ᱠᱟᱱᱟ, ᱮᱠᱵᱟᱨᱮ ᱢᱤᱢᱤᱫᱴᱟᱝ ᱴᱚᱯᱤᱠ ᱪᱮᱛᱟᱱ ᱨᱮᱵᱚᱱ ᱠᱟᱛᱷᱟᱜᱼᱟ᱾ ᱪᱚᱱᱰᱤᱪᱚᱨᱚᱱ ᱜᱚᱢᱠᱮ, ᱟᱭᱢᱟ ᱥᱟᱨᱦᱟᱣ ᱚᱠᱛᱚ ᱮᱢ ᱞᱟᱹᱜᱤᱫ, ᱚᱱᱟ ᱥᱟᱶᱛᱮ ᱫᱤᱥᱚᱢ ᱦᱚᱲ ᱛᱩᱞᱩᱡ ᱟᱢᱟᱜ ᱡᱟᱦᱟᱸ ᱠᱟᱛᱷᱟ ᱚᱱᱟᱢ ᱥᱟᱢᱟᱝ ᱠᱮᱫᱟ, ᱫᱤᱥᱚᱢ ᱨᱮᱱᱟᱜ ᱠᱟᱛᱷᱟ ᱦᱚᱸᱢ ᱥᱟᱢᱟᱝ ᱠᱮᱫᱟ᱾ ᱢᱟ ᱮᱱᱠᱷᱟᱱ ᱡᱚᱦᱟᱨ ᱥᱟᱶᱛᱮ ᱥᱟᱨᱦᱟᱣ᱾ ᱥᱟᱱᱟᱢ ᱠᱚᱜᱮ ᱱᱮᱦᱚᱨ ᱛᱟᱦᱮᱱᱟ ᱵᱷᱤᱰᱤᱭᱳ ᱥᱮᱭᱟᱨ ᱛᱟᱵᱚᱱ ᱯᱮ, ᱫᱚᱨᱥᱚᱠ ᱟᱞᱚᱯᱮ ᱛᱟᱦᱮᱱᱟ᱾ ᱡᱚᱦᱟᱨ ᱜᱚᱸᱥᱟᱭ ᱢᱟᱨᱟᱝ ᱵᱩᱨᱩ᱾